ᱤᱧ ᱫᱚ ᱟᱫᱚ ᱚᱲᱟᱜ ᱨᱮ ᱵᱟᱹᱧ ᱛᱟᱦᱮᱱᱟ, ᱢᱟ ᱟᱢ ᱮᱠᱞᱟ ᱜᱮ ᱚᱲᱟᱜ ᱨᱮ ᱫᱚᱞᱯᱟᱜ ᱠᱚᱜ ᱢᱮ᱾ ᱥᱟᱞᱟ ᱚᱲᱟᱜ ᱨᱮ ᱛᱟᱦᱮᱸ ᱠᱟᱛᱮ ᱪᱮᱫ ᱤᱧ ᱪᱤᱠᱟᱹᱭᱟ? ᱚᱠᱟ ᱛᱮᱢ ᱪᱟᱞᱟᱜ ᱞᱟᱹᱜᱤᱫ ᱟᱫᱚ? ᱡᱟᱦᱟᱸ ᱛᱮᱜᱮᱧ ᱪᱟᱞᱟᱜ, ᱱᱤᱭᱟᱹ ᱢᱮᱫ ᱞᱩᱛᱩᱨ ᱚᱠᱟ ᱥᱮᱫ ᱪᱟᱞᱟᱜ, ᱚᱱᱛᱮᱧ ᱪᱟᱞᱟᱜᱼᱟ᱾ ᱮᱱᱨᱮᱦᱚᱸ ᱱᱚᱰᱮ ᱟᱢ ᱥᱟᱞᱟᱜ ᱠᱚᱫᱚ ᱵᱟᱹᱧ ᱛᱟᱦᱮᱱᱟ᱾ ᱪᱮᱫᱟᱜ ᱵᱟᱢ ᱛᱟᱦᱮᱱᱟ? ᱪᱮᱫᱟᱜ ᱵᱟᱹᱧ ᱛᱟᱦᱮᱱᱟ? ᱭᱟ, ᱟᱢ ᱠᱷᱟᱹᱛᱤᱨ ᱜᱮ ᱵᱟᱹᱧ ᱛᱟᱦᱮᱱᱟ ᱱᱚᱰᱮ ᱫᱚ, ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱠᱷᱟᱹᱛᱤᱨ ᱫᱚ ᱤᱧ ᱫᱚ ᱪᱤᱠᱟᱹᱭᱮᱫ ᱢᱮᱭᱟ, ᱞᱟᱹᱭ ᱢᱮ ᱢᱟᱥᱮ? ᱟᱢ ᱫᱚᱢ ᱪᱤᱠᱟᱹᱧ ᱠᱟᱱᱟ? ᱵᱟᱢ ᱵᱟᱰᱟᱭ ᱫᱟᱲᱮᱭᱟᱜ ᱠᱟᱱᱟ, ᱟᱨᱮᱢ ᱪᱮᱛᱷᱟᱜ ᱠᱟᱱᱟ᱾ ᱵᱟ, ᱦᱮᱸ? ᱭᱟ, ᱡᱟᱦᱟᱸ ᱛᱤᱥ ᱜᱮ ᱞᱟᱹᱭ ᱠᱟᱜ ᱢᱮ ᱨᱮᱜᱮ, ᱩᱱ ᱦᱤᱞᱳᱜ ᱜᱮ ᱟᱢᱟᱜ ᱚᱥᱩᱵᱤᱫᱷᱟ ᱜᱮᱢ ᱞᱟᱹᱭ ᱛᱟᱢᱟ, ᱚᱥᱩᱵᱤᱫᱷᱟ ᱜᱮᱢ ᱞᱟᱹᱭ ᱛᱟᱢᱟ᱾ ᱟᱨᱮᱢ ᱞᱟᱹᱭᱟ, "ᱤᱧ ᱫᱚ ᱵᱮᱥ ᱵᱟᱹᱧ ᱵᱩᱡᱷᱟᱹᱣᱮᱫᱼᱟ᱾" ᱟᱢ ᱫᱚ ᱟᱫᱚ ᱛᱤᱥᱚᱜ ᱵᱮᱥ ᱫᱚᱢ ᱵᱩᱡᱷᱟᱹᱣᱮᱫᱼᱟ? ᱟᱫᱚ ᱟᱢ ᱫᱚ ᱤᱱᱟᱹ ᱜᱮᱛᱟᱢ ᱫᱚᱨᱠᱟᱨ ᱥᱮ? ᱭᱟ, ᱦᱳᱭ, ᱟᱫᱚ ᱪᱮᱫ ᱠᱷᱟᱹᱛᱤᱨ ᱤᱧ ᱵᱟᱯᱞᱟ ᱟᱠᱟᱱᱟ? ᱚᱱᱟ ᱵᱚᱫᱚᱞ ᱰᱟᱺᱜᱩᱣᱟᱹ ᱛᱮᱜᱮᱧ ᱛᱟᱦᱮᱸ ᱞᱮᱱᱠᱷᱟᱱ ᱵᱟᱝ ᱜᱟᱱ ᱠᱚᱜᱼᱟ? ᱟᱢ ᱫᱚ ᱟᱫᱚ ᱪᱮᱫ ᱠᱷᱟᱹᱛᱤᱨ ᱤᱧ ᱟᱹᱜᱩ ᱠᱟᱜ ᱢᱮᱭᱟ? ᱭᱟ, ᱵᱟᱢ ᱵᱩᱡᱷᱟᱹᱣ ᱫᱟᱲᱮᱭᱟᱜ ᱠᱟᱱᱟ, ᱵᱮᱥ ᱵᱟᱹᱧ ᱵᱩᱡᱷᱟᱹᱣᱮᱫ ᱛᱮᱜᱮᱧ ᱢᱮᱛᱟᱢ ᱠᱟᱱᱟ᱾ ᱚᱱᱟ ᱰᱟᱭᱞᱚᱜ ᱫᱚ ᱤᱱᱟᱹ ᱜᱮ ᱢᱟᱨᱟᱣ ᱢᱮᱥᱮᱭᱟ᱾ ᱚᱱᱟ ᱰᱟᱭᱞᱚᱜ ᱟᱸᱡᱚᱢ ᱟᱸᱡᱚᱢ ᱛᱮ ᱵᱚᱦᱚᱜ ᱠᱚ ᱢᱮᱱᱴᱟᱞ ᱪᱟᱵᱟᱭᱮᱱ ᱛᱤᱧᱟ᱾ ᱥᱟᱞᱟᱧ ᱟᱹᱜᱩ ᱟᱠᱟᱫ ᱢᱮ ᱦᱤᱞᱳᱜ ᱠᱷᱚᱱᱟᱜ ᱤᱱᱟᱹ ᱠᱟᱛᱷᱟ ᱜᱮ ᱫᱤᱱ ᱦᱤᱞᱳᱜ ᱮᱢ ᱞᱟᱹᱭᱟᱹᱧ ᱠᱟᱱᱟ, ᱵᱮᱥ ᱜᱮ ᱵᱟᱢ ᱵᱩᱡᱷᱟᱹᱣᱮᱫᱼᱟ, ᱵᱮᱥ ᱜᱮ ᱵᱟᱢ ᱵᱩᱡᱷᱟᱹᱣᱮᱫᱼᱟ᱾ ᱟᱢ ᱫᱚ ᱟᱫᱚ ᱛᱤᱥᱚᱜ ᱫᱚ ᱵᱮᱥᱮᱢ ᱵᱩᱡᱷᱟᱹᱣᱮᱫᱼᱟ? ᱦᱮᱸ? ᱵᱟᱯᱞᱟ ᱟᱠᱟᱱᱟᱹᱧ ᱢᱤᱫᱴᱟᱝ, ᱤᱧᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱤᱧ ᱫᱚ ᱚᱲᱟᱜ ᱠᱚᱨᱮ ᱦᱚᱸ ᱵᱟᱹᱧ ᱛᱟᱦᱮᱱᱟ᱾ ᱟᱢ ᱤᱫᱤ ᱠᱟᱛᱮ ᱫᱚ ᱪᱮᱫ ᱦᱚᱸ ᱵᱟᱝ ᱜᱟᱱᱚᱜᱼᱟ᱾ ᱦᱟᱯᱮ ᱥᱟᱞᱟ ᱪᱷᱚᱠᱚ ᱥᱮᱱᱤᱧ ᱪᱟᱞᱟᱣ ᱞᱮᱱ ᱜᱮ, ᱦᱟᱺᱰᱤ ᱛᱟᱹᱱᱤᱡ ᱧᱩ ᱟᱹᱜᱩ ᱡᱚᱝᱟᱜᱼᱟ᱾ ᱫᱚᱵᱟᱜ ᱠᱚ ᱢᱮ ᱢᱟ ᱚᱲᱟᱜ ᱨᱮᱜᱮ᱾ ᱮ ᱯᱚᱴᱨᱟ, ᱪᱮᱫ ᱚᱱᱠᱟ ᱫᱚᱢ ᱪᱤᱱᱛᱟᱹᱜ ᱠᱟᱱᱟ? ᱮ ᱯᱚᱴᱨᱟ, ᱪᱮᱫ ᱚᱱᱠᱟᱢ ᱪᱤᱱᱛᱟᱹᱜ ᱠᱟᱱᱟ? ᱵᱟᱝ ᱜᱟᱱᱚᱜᱼᱟ, ᱟᱫᱚ ᱟᱞᱟᱝ ᱫᱚ ᱥᱤᱫᱷᱟᱹ ᱞᱟᱝ ᱩᱴᱷᱟᱹᱣ ᱩᱛᱟᱹᱨᱚᱜᱼᱟ, ᱤᱱᱟᱹ ᱠᱷᱟᱱ ᱫᱚ ᱜᱟᱱᱚᱜᱼᱟ᱾ ᱚᱠᱟ ᱛᱮᱞᱟᱝ ᱩᱴᱷᱟᱹᱜᱼᱟ? ᱚᱠᱟ ᱛᱮᱞᱟᱝ ᱩᱴᱷᱟᱹᱜᱼᱟ? ᱭᱟ, ᱱᱟᱢᱟᱞ ᱞᱟᱝ ᱩᱴᱷᱟᱹᱜᱼᱟ᱾ ᱡᱩᱫᱤ ᱱᱚᱰᱮ ᱜᱮᱞᱟᱝ ᱛᱟᱦᱮᱱᱟ, ᱢᱮᱱᱠᱷᱟᱱ ᱟᱹᱛᱩ ᱨᱮᱜᱮ ᱞᱟᱝ ᱛᱟᱦᱮᱱᱟ, ᱢᱮᱱᱠᱷᱟᱱ ᱫᱚ ᱚᱱᱟ ᱠᱟᱛᱷᱟ ᱯᱩᱨᱟᱹ ᱜᱚᱱᱰᱚᱜᱳᱞ ᱪᱟᱵᱟᱜᱼᱟ᱾ ᱚᱱᱟᱛᱤᱧ ᱞᱟᱹᱭᱮᱫᱼᱟ, ᱟᱫᱚ ᱟᱹᱛᱩ ᱨᱮᱫᱚ ᱵᱟᱞᱟᱝ ᱛᱟᱦᱮᱱᱟ, ᱯᱩᱨᱟᱹ ᱪᱤᱱᱛᱟᱹ ᱜᱚᱴᱟ ᱜᱩᱴᱤᱭᱟᱹ ᱠᱟᱜ ᱟᱹᱧ, ᱟᱫᱚ ᱟᱞᱟᱝ ᱫᱚ ᱱᱟᱢᱟᱞ ᱜᱮᱞᱟᱝ ᱪᱟᱞᱟᱜᱼᱟ, ᱚᱱᱛᱮ ᱨᱮᱜᱮ ᱞᱟᱝ ᱛᱟᱦᱮᱱᱟ, ᱤᱱᱟᱹ ᱠᱷᱟᱱ ᱫᱚ ᱜᱟᱱᱚᱜᱼᱟ᱾ ᱟᱫᱚ ᱚᱲᱟᱜ ᱨᱤᱱᱤᱡ ᱟᱢ ᱵᱟᱹᱦᱩ ᱫᱚ ᱟᱢ ᱫᱚ ᱵᱟᱢ ᱵᱚᱛᱚᱨᱟᱭ ᱠᱟᱱᱟ ᱥᱮ ᱪᱮᱫ? ᱭᱟ, ᱤᱧ ᱵᱟᱹᱦᱩᱣᱟᱜ ᱠᱟᱛᱷᱟ ᱫᱚ ᱟᱞᱚ ᱥᱮᱢ ᱞᱟᱹᱭᱟ᱾ ᱱᱚᱰᱮ ᱫᱚ ᱟᱞᱟᱝ ᱞᱟᱝ ᱧᱟᱯᱟᱢ ᱟᱠᱟᱱᱟ, ᱟᱞᱟᱝᱟᱜ ᱫᱩᱞᱟᱹᱲ ᱥᱟᱹᱜᱟᱹᱭ ᱨᱮᱱᱟᱜ ᱠᱟᱛᱷᱟ ᱫᱚ ᱵᱟᱢ ᱞᱟᱹᱭᱮᱫ ᱛᱮ ᱦᱟᱹᱱᱤ ᱤᱧ ᱵᱟᱹᱦᱩ ᱛᱟᱞᱟᱨᱮᱢ ᱥᱟᱢᱵᱟᱭ ᱠᱟᱱᱟ᱾ ᱩᱱᱤ ᱤᱧ ᱵᱟᱹᱦᱩᱣᱟᱜ ᱠᱟᱛᱷᱟ ᱠᱚᱫᱚ ᱟᱞᱚᱢ ᱞᱟᱹᱭᱟ᱾ ᱭᱟ, ᱟᱢᱟᱜ ᱤᱧᱤᱧ ᱤᱫᱤ ᱢᱮᱭᱟ, ᱛᱟᱨᱯᱚᱨᱮᱧ ᱫᱚᱦᱚ ᱢᱮᱭᱟ, ᱥᱩᱠ ᱨᱮᱞᱟᱝ ᱛᱟᱦᱮᱱᱟ᱾ ᱤᱧ ᱵᱟᱹᱦᱩ ᱫᱚ ᱡᱟᱦᱟᱸᱭᱮᱱ ᱜᱮ, ᱩᱱᱤᱭᱟᱜ ᱠᱟᱛᱷᱟ ᱠᱚᱫᱚ ᱵᱟᱹᱧ ᱪᱤᱱᱛᱟᱹᱜ ᱠᱟᱱᱟ᱾ ᱟᱫᱚ ᱪᱮᱫ ᱤᱧ ᱞᱟᱹᱭᱮᱫᱼᱟ ᱢᱟᱥᱮ? ᱦᱳᱭ, ᱱᱚᱜᱼᱚᱭ ᱛᱮᱦᱮᱧ ᱮᱢ ᱩᱰᱩᱠ ᱦᱮᱡ ᱟᱠᱟᱱ ᱫᱚ, ᱱᱤᱭᱟᱹ ᱩᱰᱩᱠ ᱦᱮᱡ ᱨᱮᱜᱮ ᱵᱟᱝᱠᱷᱟᱱ ᱞᱟᱝ ᱩᱴᱷᱟᱹᱣ ᱩᱛᱟᱹᱨᱚᱜᱼᱟ᱾ ᱩᱴᱷᱟᱹᱣ ᱩᱛᱟᱹᱨᱚᱜᱼᱟ ᱞᱟᱝ᱾ ᱦᱳᱭ᱾ ᱚᱱᱛᱮ ᱤᱫᱤ ᱠᱟᱛᱮ ᱵᱟᱢ ᱵᱟᱹᱜᱤᱭᱟᱹᱧᱟ ᱛᱚ? ᱮ ᱨᱤᱱᱴᱤ, ᱟᱢ ᱫᱚ ᱪᱮᱫ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ? ᱡᱩᱫᱤ ᱦᱚᱸ ᱯᱟᱹᱛᱭᱟᱹᱣ ᱵᱟᱹᱱᱩᱜ ᱛᱟᱢᱟ, ᱢᱮᱱᱠᱷᱟᱱ ᱫᱚ ᱯᱟᱹᱛᱭᱟᱹᱣ ᱫᱚᱦᱚᱭ ᱢᱮ ᱤᱧ ᱪᱮᱛᱟᱱ ᱨᱮ, ᱵᱟᱹᱧ ᱵᱟᱹᱜᱤᱭᱟᱢᱟ ᱱᱟᱦᱟᱜ᱾ ᱡᱩᱫᱤᱢ ᱵᱟᱹᱜᱤᱭᱟᱹᱧ ᱮᱱᱠᱷᱟᱱ ᱵᱮᱥ ᱠᱟᱛᱷᱟ ᱵᱟᱝ ᱦᱩᱭᱩᱜᱼᱟ᱾ ᱭᱟ, ᱡᱩᱫᱤ ᱚᱱᱠᱟ ᱜᱤᱧ ᱵᱟᱹᱜᱤᱭᱟᱢ ᱠᱟᱜ, ᱢᱮᱱᱠᱷᱟᱱ ᱫᱚ ᱱᱟᱢᱟᱞ ᱤᱫᱤ ᱠᱟᱛᱷᱟ ᱠᱚᱫᱚ ᱵᱟᱹᱧ ᱞᱟᱹᱭ ᱠᱮᱭᱟ, ᱵᱟᱲᱟᱭ ᱠᱮᱭᱟ᱾ ᱵᱟᱹᱧ ᱵᱟᱹᱜᱤᱭᱟᱢ ᱠᱷᱟᱹᱛᱤᱨ ᱤᱧ ᱞᱟᱹᱭᱟᱢ ᱠᱟᱱᱟ ᱥᱮ, ᱚᱱᱛᱮ ᱨᱮᱞᱟᱝ ᱪᱟᱞᱟᱜ ᱛᱮᱞᱟᱝ ᱛᱟᱦᱮᱱᱟ᱾ ᱥᱟᱹᱨᱤᱢ ᱞᱟᱹᱭᱮᱫᱼᱟ ᱛᱚ? ᱥᱟᱹᱨᱤ ᱜᱤᱧ ᱞᱟᱹᱭᱮᱜᱼᱟ᱾ ᱢᱤᱫᱴᱟᱝ ᱪᱮᱫ ᱞᱟᱝ ᱠᱟᱹᱢᱤᱭᱟ ᱢᱟᱥᱮ ᱦᱳᱭ? ᱠᱟᱛᱷᱟ ᱟᱸᱡᱚᱢ ᱢᱮ᱾ ᱟᱢ ᱪᱟᱞᱟᱜ ᱛᱮ ᱚᱱᱛᱮ ᱪᱷᱚᱠᱚ ᱥᱮᱫ ᱨᱮ ᱛᱟᱺᱜᱤ ᱦᱟᱛᱟᱲᱤᱧ ᱢᱮ᱾ ᱤᱧ ᱚᱲᱟᱜ ᱤᱧ ᱪᱟᱞᱟᱜᱼᱟ, ᱛᱟᱨᱯᱚᱨᱮ ᱞᱩᱜᱽᱲᱤ ᱞᱟᱯᱚ ᱠᱚ ᱠᱟᱹᱡ ᱤᱧ ᱤᱫᱤ ᱛᱟᱨᱟ ᱟᱞᱟᱝᱟ᱾ ᱵᱟᱝᱠᱷᱟᱱ ᱪᱮᱫ ᱱᱤᱝᱠᱟᱹ ᱢᱤᱫᱴᱟᱝ ᱛᱮᱜᱮ ᱫᱤᱱ ᱦᱤᱞᱳᱜ ᱞᱟᱝ ᱛᱟᱦᱮᱱᱟ? ᱦᱚᱸ, ᱴᱷᱤᱠ ᱜᱮᱭᱟ, ᱛᱚᱵᱮ ᱤᱧ ᱚᱱᱛᱮ ᱨᱤᱧ ᱛᱟᱺᱜᱤ ᱦᱟᱛᱟᱲᱮᱫ ᱢᱮᱭᱟ, ᱟᱢ ᱞᱚᱜᱚᱱ ᱦᱤᱡᱩᱜ ᱢᱮ ᱦᱮᱞᱟ᱾ ᱦᱳᱭ, ᱚᱱᱛᱮ ᱨᱮ ᱛᱟᱺᱜᱤ ᱦᱟᱛᱟᱲᱮ ᱢᱮ, ᱤᱧ ᱚᱲᱟᱜ ᱤᱧ ᱪᱟᱞᱟᱜᱼᱟ, ᱚᱲᱟᱜ ᱠᱷᱚᱱᱟᱜ ᱟᱫᱚ ᱞᱟᱝ ᱪᱟᱞᱟᱜᱼᱟ, ᱦᱳᱭ᱾ ᱦᱳᱭ, ᱢᱟ ᱛᱚᱵᱮ ᱤᱧ ᱚᱱᱛᱮ ᱢᱟᱲᱟᱝ ᱥᱮᱫ ᱨᱤᱧ ᱛᱟᱺᱜᱤ ᱦᱟᱛᱟᱲᱮᱫ ᱢᱮᱭᱟ᱾ ᱦᱳᱭ, ᱦᱳᱭ, ᱫᱩ, ᱫᱩ, ᱫᱩ᱾ ᱪᱷᱚᱠᱚ ᱥᱮᱫ ᱨᱮ, ᱦᱳᱭ᱾ ᱦᱳᱭ, ᱫᱩ, ᱪᱟᱞᱟᱜ ᱢᱮ, ᱫᱩ᱾ ᱵᱟᱥ, ᱱᱩᱭ ᱨᱤᱱᱴᱩ ᱦᱚᱸᱭ ᱨᱮᱵᱮᱱ ᱟᱠᱟᱱᱟ᱾ ᱱᱤᱭᱟᱹ ᱢᱚᱠᱟ ᱨᱮᱜᱮ ᱪᱷᱚᱠᱟᱹᱧ ᱢᱟᱨᱟᱣ ᱞᱮᱜᱮ, ᱤᱱᱟᱹ ᱠᱷᱟᱱ ᱫᱚ ᱜᱟᱱᱚᱜᱼᱟ᱾ ᱟᱨ ᱱᱩᱭ ᱥᱟᱞᱟ ᱤᱧᱤᱡ ᱵᱩᱰᱷᱤ ᱛᱤᱧ, ᱵᱟᱢ ᱪᱤᱱᱦᱟᱹᱣ ᱜᱚᱫ ᱟᱠᱟᱫᱤᱧᱟ ᱢᱟᱹᱭᱡᱩ, ᱚᱠᱟ ᱞᱮᱠᱟᱱ ᱠᱚᱲᱟ ᱠᱟᱹᱱᱟᱹᱧ᱾ ᱱᱤᱛᱚᱜ ᱱᱟᱜ ᱯᱩᱨᱟᱹᱢ ᱪᱤᱱᱦᱟᱹᱣᱤᱧᱟ, ᱚᱠᱟ ᱞᱮᱠᱟᱱ ᱠᱚᱲᱟ ᱠᱟᱹᱱᱟᱹᱧ ᱢᱮᱱᱛᱮ᱾ ᱦᱟᱯᱮ, ᱜᱟᱹᱰᱤ ᱯᱚᱛᱨᱚ ᱠᱚᱧ ᱟᱹᱜᱩᱭ ᱞᱮᱜᱮ, ᱟᱫᱚᱞᱤᱧ ᱪᱟᱞᱟᱜᱼᱟ ᱱᱟᱢᱟᱞ ᱫᱤᱥᱚᱢ᱾ ᱪᱮᱞᱮᱭᱟ, ᱯᱚᱴᱨᱟ ᱜᱚᱲᱚᱢ? ᱮ ᱜᱚᱲᱚᱢ᱾ ᱭᱟ, ᱚᱠᱟ ᱥᱮᱫ ᱵᱤᱱ ᱢᱚᱦᱰᱟᱭᱮᱱᱟ? ᱚᱠᱟ ᱥᱮᱫ ᱞᱤᱧ ᱢᱚᱦᱰᱟᱭᱮᱱᱟ ᱵᱟ? ᱦᱳᱭ᱾ ᱮ ᱜᱚᱲᱚᱢ, ᱭᱟ ᱞᱤᱧ ᱢᱚᱦᱰᱟ ᱟᱠᱟᱱᱟ ᱦᱟᱱᱟ ᱱᱟᱢᱟᱞ ᱫᱤᱥᱚᱢ ᱥᱮᱱ ᱭᱟ᱾ ᱱᱟᱢᱟᱞ ᱫᱤᱥᱚᱢ? ᱦᱳᱭ, ᱦᱟᱱᱟ ᱞᱚᱜᱽᱲᱮ ᱥᱚᱨ᱾ ᱞᱚᱜᱽᱲᱮ ᱥᱚᱨ ᱱᱟᱢᱟᱞ ᱫᱤᱥᱚᱢ? ᱦᱳᱭ᱾ ᱭᱟ, ᱱᱩᱭ ᱨᱤᱱᱴᱤ ᱦᱚᱸᱢ ᱤᱫᱤ ᱛᱚᱨᱟᱭ ᱠᱟᱱᱟ? ᱮ ᱜᱚᱲᱚᱢ, ᱭᱟ ᱦᱳᱭ, ᱱᱩᱭ ᱨᱤᱱᱴᱩ ᱦᱚᱸᱧ ᱵᱟᱜᱟᱣ ᱛᱚᱨᱟᱭ ᱠᱟᱱᱟ᱾ ᱵᱟᱜᱟᱣ ᱛᱚᱨᱟᱭ ᱠᱟᱱᱟᱢ? ᱭᱟ ᱦᱳᱭ᱾ ᱭᱟ, ᱟᱫᱚ ᱟᱢ ᱵᱟᱹᱦᱩ ᱫᱚᱭ ᱵᱟᱲᱟᱭᱟ ᱥᱮ ᱵᱟᱝ? ᱮ ᱜᱚᱲᱚᱢ, ᱭᱟ ᱤᱧ ᱵᱟᱹᱦᱩ ᱫᱚ ᱱᱚᱣᱟ ᱠᱚ ᱠᱟᱛᱷᱟ ᱫᱚ ᱵᱟᱲᱟᱭ ᱜᱮᱭᱟ᱾ ᱵᱟᱲᱟᱭ ᱜᱮᱭᱟᱭ ᱵᱟᱝ? ᱟᱫᱚ ᱵᱟᱠᱷᱟᱡ᱾ ᱚ, ᱴᱷᱤᱠ ᱜᱮᱭᱟ, ᱡᱩᱫᱤ ᱵᱤᱱ ᱢᱚᱱᱮ ᱠᱟᱜᱼᱟ ᱪᱟᱞᱟᱜ ᱵᱤᱱ, ᱟᱫᱚ ᱛᱤᱱᱟᱹᱜ ᱫᱤᱱ ᱭᱟ ᱵᱤᱱ ᱛᱟᱦᱮᱱᱟ? ᱛᱤᱱᱟᱹᱜ ᱫᱤᱱ ᱞᱤᱧ ᱛᱟᱦᱮᱱᱟ ᱵᱟ? ᱦᱳᱭ᱾ ᱛᱟᱦᱮᱸ ᱫᱚ ᱦᱩᱭ ᱜᱚᱫᱚᱜ ᱜᱮᱭᱟ ᱱᱟᱜ, ᱤᱱᱟᱹ 2 ᱵᱚᱨᱥᱚ ᱜᱟᱱ ᱞᱤᱧ ᱛᱟᱦᱮᱱᱟ ᱪᱮᱫ ᱪᱚ᱾ ᱚ, 2 ᱵᱚᱨᱥᱚ ᱜᱟᱱ ᱵᱟᱝ? ᱦᱳᱭ, ᱦᱳᱭ᱾ ᱭᱟ, ᱱᱟᱢᱟᱞ ᱨᱮᱫᱚ 2 ᱵᱚᱨᱥᱚ ᱫᱚ ᱵᱟᱠᱚ ᱛᱟᱦᱮᱸ ᱦᱚᱪᱚᱣᱟᱜᱼᱟ᱾ 2 ᱥᱮᱨᱢᱟ ᱫᱚ ᱵᱟᱠᱚ ᱛᱟᱦᱮᱸ ᱦᱚᱪᱚᱣᱟᱜᱼᱟ᱾ ᱟᱫᱚ ᱛᱤᱱᱟᱹᱜ ᱥᱮᱨᱢᱟ ᱜᱮᱠᱚ ᱛᱟᱦᱮᱸ ᱦᱚᱪᱚᱣᱟᱜᱼᱟ? ᱭᱟ, ᱚᱱᱟ ᱫᱚ 8 ᱫᱤᱱ ᱠᱷᱚᱱ 15 ᱫᱤᱱ᱾ ᱵᱟᱠᱷᱟᱱ ᱠᱷᱩᱵ ᱡᱳᱨ ᱨᱮ ᱵᱤᱸᱰᱟᱹ ᱠᱚᱵᱤᱱ ᱫᱟᱞ ᱛᱚᱨᱟᱭ ᱠᱷᱟᱱ ᱤᱱᱟᱹ 1 ᱪᱟᱸᱫᱚ᱾ ᱚ ᱦᱚ, 1 ᱪᱟᱸᱫᱚ ᱵᱟ? ᱦᱳᱭ᱾ ᱦᱳᱭ, ᱤᱱᱟᱹ ᱛᱚᱵᱮ 2-3 ᱪᱟᱸᱫᱚ ᱠᱟᱛᱮ ᱱᱟᱦᱟᱜ ᱞᱤᱧ ᱦᱤᱡᱩᱜᱼᱟ ᱵᱟᱥᱮ᱾ ᱦᱳᱭ᱾ ᱦᱳᱭ, ᱴᱷᱤᱠ ᱜᱮᱭᱟ, ᱟᱫᱚ ᱪᱚᱞᱚ ᱤᱫᱤ ᱛᱚᱨᱟ ᱵᱤᱱᱟ ᱥᱮ ᱛᱟᱲᱟᱢ ᱟᱹᱵᱤᱱ? ᱟᱹᱞᱤᱧ ᱵᱟ? ᱦᱮᱸ? ᱵᱟᱝᱟ, ᱟᱹᱞᱤᱧ ᱫᱚ ᱛᱟᱲᱟᱢ ᱛᱮᱜᱮ ᱞᱤᱧ ᱪᱟᱞᱟᱜᱼᱟ, ᱟᱢ ᱚᱠᱟᱛᱮᱢ ᱪᱟᱞᱟᱜ ᱠᱟᱱᱟ, ᱪᱟᱞᱟᱜ ᱢᱮᱥᱮ᱾ ᱛᱟᱲᱟᱢ ᱟᱹᱵᱤᱱ ᱵᱟ? ᱦᱳᱭ᱾ ᱴᱷᱤᱠ ᱜᱮᱭᱟ ᱛᱟᱦᱚᱞᱮ ᱢᱟ, ᱦᱮᱸ? ᱦᱳᱭ, ᱦᱳᱭ, ᱢᱟ᱾ ᱠᱚᱲᱟ ᱠᱮᱜᱼᱟᱢ ᱭᱟ ᱯᱚᱴᱨᱟ᱾ ᱤᱭᱟᱹ, ᱦᱳᱭ, ᱠᱚᱲᱟ ᱦᱩᱭᱩᱜ ᱠᱟᱱᱟ, ᱵᱩᱡᱷᱟᱹᱣ ᱥᱮ᱾ ᱮ ᱨᱤᱱᱴᱤ, ᱟᱫᱚ ᱪᱮᱫ ᱞᱟᱝ ᱛᱤᱸᱜᱩᱱᱟ? ᱪᱚ, ᱟᱞᱟᱝ ᱦᱚᱸᱞᱟᱝ ᱪᱟᱞᱟᱣ ᱞᱮᱱ ᱜᱮ, ᱟᱨ ᱵᱟᱠᱷᱟᱱ ᱵᱚᱥ ᱠᱚ ᱱᱟᱜ ᱞᱟᱝ ᱯᱷᱮᱞᱚᱜᱼᱟ᱾ ᱦᱚᱸ, ᱴᱷᱤᱠ ᱜᱮᱭᱟ, ᱪᱚᱞᱚ᱾ ᱪᱮᱞᱮ ᱜᱚᱲᱚᱢ ᱵᱟᱹᱦᱩ? ᱭᱟ, ᱟᱫᱚ ᱡᱚᱢ ᱪᱷᱩᱴᱟᱹᱣ ᱠᱟᱱᱟ᱾ ᱭᱟ, ᱦᱳᱭ, ᱡᱚᱜᱮᱭᱟᱹᱧ, ᱟᱫᱚ ᱵᱟᱹᱧ ᱡᱚᱜᱟᱣ ᱥᱟᱱᱟ ᱠᱟᱱᱟ, ᱡᱚᱸᱫᱽᱨᱟ ᱟᱠᱟᱱ ᱫᱚ, ᱚᱱᱟ ᱠᱷᱟᱹᱛᱤᱨ ᱤᱧ ᱡᱚᱜᱮᱜᱼᱟ᱾ ᱭᱟ, ᱟᱫᱚ ᱩᱱᱤ ᱜᱚᱲᱚᱢ ᱦᱟᱲᱟᱢ ᱫᱚ ᱚᱠᱟ ᱟᱠᱟᱱᱟᱭ? ᱭᱟ, ᱜᱚᱲᱚᱢ ᱦᱟᱲᱟᱢᱟᱜ ᱠᱟᱛᱷᱟ ᱪᱮᱫ ᱤᱧ ᱞᱟᱹᱭᱟᱢᱟ, ᱩᱱᱤ ᱢᱟ ᱚᱠᱟ ᱟᱠᱟᱱᱟ ᱛᱟ? ᱟᱢ ᱫᱚ ᱵᱟᱢ ᱵᱟᱲᱟᱭ ᱠᱟᱜᱼᱟ? ᱚᱦᱚᱸ, ᱵᱟᱹᱧ ᱵᱟᱲᱟᱭ ᱠᱟᱜᱼᱟ᱾ ᱦᱟᱱᱮ ᱦᱚᱞᱟ ᱥᱮᱛᱟᱜ ᱨᱮ ᱩᱰᱩᱠ ᱟᱠᱟᱱᱟᱭ, ᱦᱮᱡ ᱜᱮ ᱵᱟᱭ ᱦᱤᱡᱩᱜ ᱠᱟᱱᱟ᱾ ᱢᱟᱱᱮ ᱦᱚᱞᱟ ᱥᱮᱛᱟᱜ ᱨᱮ ᱩᱰᱩᱠ ᱠᱟᱱᱟ ᱟᱨ ᱦᱮᱡ ᱜᱮ ᱵᱟᱭ ᱦᱮᱡ ᱠᱟᱱᱟ ᱵᱟ? ᱦᱳᱭ, ᱵᱟᱭ᱾ ᱢᱟᱱᱮ ᱟᱢ ᱫᱚ ᱪᱮᱫ ᱦᱚᱸ ᱵᱟᱢ ᱵᱟᱲᱟᱭ ᱡᱚᱝ ᱠᱟᱱᱟ? ᱟᱫᱚ ᱪᱮᱫ ᱤᱧ ᱵᱟᱲᱟᱭ ᱡᱚᱝᱟ? ᱚᱲᱟᱜ ᱨᱮ ᱵᱟᱹᱱᱩᱜ ᱟᱠᱟᱫᱮᱭᱟ, ᱟᱫᱚ ᱤᱧ ᱯᱟᱸᱡᱟ ᱟᱹᱪᱩᱨ ᱠᱟᱱᱟ ᱥᱮ ᱪᱤᱠᱟᱹ? ᱦᱮ, ᱛᱟᱦᱞᱮ ᱟᱢ ᱫᱚ ᱟᱹᱰᱤ ᱠᱚ ᱠᱟᱭᱫᱟᱭᱮᱫ ᱢᱮᱭᱟ ᱭᱟ᱾ ᱠᱟᱭᱫᱟᱧ ᱠᱟᱱᱟᱭ? ᱟᱫᱚ? ᱚᱠᱟᱨᱮ ᱠᱟᱭᱫᱟ ᱠᱤᱫᱤᱧᱟ? ᱤᱭᱟ, ᱩᱱᱤ ᱦᱟᱲᱟᱢ ᱢᱟ ᱦᱟᱹᱱᱤ ᱨᱤᱱᱴᱤ, ᱦᱟᱱᱟ ᱴᱚᱞᱟ ᱨᱤᱱᱴᱤ᱾ ᱦᱮᱸ᱾ ᱩᱱᱤ ᱤᱫᱤ ᱠᱟᱛᱮ ᱱᱟᱢᱟᱞ ᱠᱤᱱ ᱩᱴᱷᱟᱹᱣ ᱮᱱᱟ᱾ ᱮ ᱱᱟ, ᱩᱱᱤ ᱵᱟᱨ ᱵᱤᱫᱩᱣᱟᱹ ᱦᱮᱨᱮᱞ ᱫᱚ ᱩᱱᱤ ᱨᱤᱱᱴᱤ ᱤᱫᱤ ᱠᱟᱛᱮ ᱪᱟᱞᱟᱣ ᱮᱱᱟ ᱛᱚᱵᱮ? ᱟᱫᱚ ᱩᱱᱤ ᱤᱫᱤ ᱠᱟᱛᱮ ᱱᱟᱢᱟᱞ ᱠᱤᱱ ᱪᱟᱞᱟᱣ ᱮᱱᱟ, ᱦᱟᱱᱮ ᱱᱚᱜᱽᱲᱮᱥᱚᱨ᱾ ᱩᱱᱤ ᱡᱟᱞ ᱪᱟᱴᱟᱜ ᱫᱚ ᱚᱱᱟ ᱠᱷᱟᱹᱛᱤᱨ ᱛᱮᱜᱮ ᱩᱱᱤ ᱫᱚ ᱯᱟᱣᱟᱨ ᱫᱚ ᱚᱱᱠᱟ ᱫᱚ ᱫᱮᱠᱷᱟᱭᱮᱫ ᱛᱟᱭ ᱛᱟᱦᱮᱸᱫ, ᱪᱩᱴᱤᱭᱟᱹ ᱞᱮᱠᱟ ᱫᱚ ᱫᱚᱱᱮᱫ ᱛᱟᱦᱮᱸ ᱫᱚ᱾ ᱤᱧ ᱵᱟᱰᱟᱭ ᱧᱟᱢ ᱠᱮᱫ, ᱤᱧ ᱫᱚᱧ ᱵᱟᱰᱟᱭ ᱧᱟᱢ ᱠᱮᱫ, ᱩᱱᱤ ᱠᱷᱟᱹᱛᱤᱨ ᱛᱮᱜᱮ ᱚᱱᱟ ᱪᱩᱴᱤᱭᱟᱹ ᱞᱮᱠᱟ ᱫᱚ ᱫᱚᱱᱮᱫ ᱛᱟᱦᱮᱸᱫ᱾ ᱤᱧ ᱦᱚᱞᱟ ᱵᱟᱡᱟᱨ ᱠᱷᱚᱱ ᱨᱩᱣᱟᱹᱲ ᱥᱚᱢᱚᱭ ᱦᱚᱨ ᱨᱮ ᱧᱟᱢ ᱞᱮᱫ ᱠᱤᱱᱟ᱾ ᱟᱫᱚ ᱤᱧ ᱠᱩᱞᱤᱭᱮᱫ ᱠᱤᱱᱟ, "ᱚᱠᱟ ᱛᱮᱵᱤᱱ ᱪᱟᱞᱟᱜ ᱠᱟᱱᱟ?" ᱟᱫᱚ ᱞᱟᱹᱭᱮᱫᱼᱟ, "ᱦᱟᱱᱮ ᱱᱚᱜᱽᱲᱮᱥᱚᱨ ᱱᱟᱢᱟᱞ᱾" ᱟᱨ ᱚᱱᱛᱮ ᱞᱟᱹᱭᱮᱫᱼᱟ, ᱵᱟᱨ ᱯᱮ ᱥᱮᱨᱢᱟ ᱠᱤᱱ ᱛᱟᱦᱮᱱᱟ᱾ ᱵᱟᱨ ᱯᱮ ᱥᱮᱨᱢᱟ ᱠᱤᱱ ᱛᱟᱦᱮᱱᱟ᱾ ᱡᱟ ᱵᱟᱲᱟᱭᱚᱜ ᱠᱟᱱᱟ, ᱜᱚᱲᱚᱢ ᱜᱤᱫᱽᱨᱟᱹ ᱟᱹᱜᱩ ᱠᱚ ᱛᱟᱨᱟ ᱠᱟᱛᱮ ᱠᱤᱱ ᱦᱤᱡᱩᱜᱼᱟ ᱪᱮᱫ ᱪᱚᱝ᱾ ᱦᱮᱸ ᱪᱚᱝ, ᱟᱫᱚ ᱟᱢ ᱫᱚ ᱵᱷᱩᱞᱟᱹᱣ ᱜᱮ ᱱᱟᱢ ᱜᱟᱱᱚᱜᱼᱟ ᱚᱲᱟᱜ ᱨᱮ ᱪᱮᱫ ᱟᱫᱚ? ᱭᱟ, ᱟᱞᱚᱢ ᱞᱟᱹᱭᱟ ᱥᱮ, ᱨᱟᱹᱜᱤ ᱜᱤᱧ ᱵᱩᱡᱷᱟᱹᱣᱮᱫᱼᱟ, ᱩᱱᱤ ᱧᱩᱛᱩᱢ ᱛᱮ ᱟᱢ ᱜᱮᱞᱟᱝ ᱮᱢᱟᱢᱟ ᱱᱟ ᱡᱮᱢᱚᱱ᱾ ᱭᱟ ᱢᱟ, ᱩᱱᱤᱭᱟᱜ ᱨᱟᱹᱜᱤ ᱤᱧ ᱴᱷᱮᱱᱮᱢ ᱡᱷᱟᱲᱟᱣ ᱥᱟᱱᱟᱭᱮᱫ ᱢᱮᱭᱟ ᱥᱮ? ᱟᱢ ᱜᱮᱢ ᱞᱟᱹᱭᱟᱹᱧ ᱠᱟᱱ ᱫᱚ᱾ ᱭᱟ ᱦᱳᱭ, ᱟᱫᱚᱧ ᱞᱟᱹᱭᱟ, ᱚᱠᱟᱧ ᱧᱮᱞ ᱟᱠᱟᱫ ᱚᱱᱟᱜᱤᱧ ᱞᱟᱹᱭᱟᱫ ᱢᱮ ᱥᱮ, ᱭᱟ ᱥᱟᱹᱨᱤᱭᱟᱜ ᱜᱮᱠᱚ ᱞᱟᱹᱭᱟ᱾ ᱭᱟ ᱦᱳᱭ, ᱥᱟᱹᱨᱤᱭᱟᱜ ᱜᱮᱢ ᱞᱟᱹᱭᱟᱹᱧ ᱠᱟᱱᱟ, ᱟᱫᱚ ᱪᱮᱫ ᱤᱧ ᱪᱤᱠᱟᱹᱭᱟ? ᱤᱧ ᱫᱚ ᱭᱟ ᱦᱳᱭ, ᱟᱫᱚ ᱡᱮᱛᱮ ᱦᱚᱲᱮᱢ ᱞᱟᱹᱭᱮᱜᱼᱟ, ᱪᱟᱞᱟᱣ ᱠᱟᱱᱟ ᱠᱤᱱ, ᱜᱤᱫᱽᱨᱟᱹ ᱠᱚ ᱟᱹᱜᱩ ᱵᱚᱨᱟᱛ ᱠᱟᱛᱮ ᱠᱤᱱ ᱦᱤᱡᱩᱜᱼᱟ᱾ ᱟᱫᱚ ᱡᱩᱫᱤ ᱜᱤᱫᱽᱨᱟᱹ ᱠᱚ ᱟᱹᱜᱩ ᱠᱟᱛᱮ ᱠᱤᱱ ᱦᱤᱡᱩᱜᱼᱟ, ᱟᱫᱚ ᱜᱤᱫᱽᱨᱟᱹ ᱵᱷᱩᱞᱟᱹᱣᱟᱜ ᱠᱷᱟᱱ ᱚᱱᱟ ᱠᱚ ᱵᱮᱱᱟᱣ ᱦᱟᱛᱟᱲ ᱢᱮ, ᱟᱫᱚ ᱵᱷᱩᱞᱟᱹᱣ ᱢᱟ ᱱᱟᱦᱟᱜ ᱟᱢ ᱜᱮᱥᱮ᱾ ᱦᱳᱭ, ᱦᱟᱥᱟ ᱠᱟᱹᱴᱤᱡ ᱟᱹᱜᱩ ᱦᱚᱴᱚᱣᱟᱹᱧ ᱢᱮ, ᱟᱫᱚᱧ ᱵᱮᱱᱟᱣ ᱡᱟᱣᱨᱟᱭᱟ᱾ ᱞᱟᱡᱟᱣ ᱱᱤᱛᱚᱜ ᱵᱟᱢ ᱵᱩᱡᱷᱟᱹᱣᱮᱫᱼᱟ, ᱟᱫᱚ ᱫᱟᱹᱲ ᱦᱮᱡ ᱠᱟᱛᱮᱢ ᱞᱟᱹᱭᱟᱹᱧ ᱠᱟᱱᱟ ᱜᱷᱟᱲᱣᱟᱧ ᱵᱮᱱᱟᱣᱟ᱾ ᱢᱟᱱᱟ ᱫᱚ ᱵᱟᱢ ᱢᱟᱱᱟ ᱫᱟᱲᱮᱭᱟᱭ ᱠᱟᱱ ᱛᱟᱦᱮᱸ ᱫᱚ᱾ ᱟᱫᱚ ᱤᱧ ᱫᱚ ᱪᱮᱫ ᱤᱧ ᱢᱟᱱᱟᱭᱟ? ᱢᱚᱱᱮ ᱵᱚᱨᱟᱛ ᱠᱟᱜᱼᱟ, ᱢᱚᱱᱮ ᱴᱷᱤᱠ ᱠᱟᱜᱼᱟ, ᱚᱸᱰᱮ ᱤᱧ ᱢᱮᱱ ᱠᱟᱛᱮ ᱫᱚ ᱪᱮᱫ ᱦᱩᱭᱩᱜᱼᱟ, ᱦᱮᱸ? ᱦᱮᱸ, ᱢᱚᱱᱮ ᱴᱷᱤᱠ ᱠᱟᱜᱼᱟᱭ, ᱵᱟᱢ ᱢᱮᱛᱟᱭ ᱠᱟᱱᱟ ᱵᱩᱰᱷᱤ ᱛᱟᱢ ᱢᱮᱱᱟᱜ ᱟᱠᱟᱫᱮᱭᱟ? ᱭᱟ, ᱚᱱᱟ ᱠᱚᱫᱚᱧ ᱢᱮᱛᱟᱭ ᱠᱟᱱ ᱛᱟᱦᱮᱸ, ᱵᱟᱲᱟᱭ ᱠᱟᱜᱼᱟᱭ᱾ ᱵᱟᱲᱟᱭ ᱠᱟᱜᱼᱟᱭ, ᱩᱱᱤ ᱡᱟᱞ ᱪᱟᱴᱟᱜ ᱦᱮᱡ ᱛᱮ ᱦᱤᱡᱩᱜ ᱢᱟ ᱡᱩᱫᱤ ᱭᱟ, ᱦᱳᱭ, ᱵᱟᱝ, ᱟᱫᱚᱧ ᱧᱮᱞ ᱞᱮᱫ ᱠᱤᱱᱟ ᱥᱮ, ᱟᱫᱚ ᱚᱱᱟ ᱠᱟᱛᱷᱟ ᱜᱮ, ᱟᱫᱚ ᱡᱮᱛᱮ ᱵᱮᱲᱟ ᱟᱡ ᱢᱟ ᱞᱟᱹᱭ ᱠᱮᱜᱼᱟ, ᱵᱟᱲᱟᱭ ᱠᱟᱜᱼᱟ, ᱟᱫᱚ ᱟᱢ ᱦᱚᱧ ᱠᱩᱞᱤ ᱧᱚᱜᱮᱫ ᱢᱮᱭᱟ, ᱯᱟᱞᱮᱢ ᱵᱟᱲᱟᱭ ᱜᱮ ᱛᱟᱦᱮᱸᱫ᱾ ᱵᱟᱲᱟᱭ ᱠᱟᱛᱮᱧ ᱪᱟᱞᱟᱣ ᱦᱚᱪᱚ ᱟᱭ ᱠᱚᱜᱼᱟ ᱥᱮ ᱩᱱᱤ ᱥᱟᱞᱟᱜ ᱫᱚ ᱦᱩᱱᱟᱹᱝ᱾ ᱦᱚᱸ, ᱦᱚᱸ, ᱢᱟ, ᱢᱟ, ᱡᱚᱜᱮᱫ ᱛᱟᱦᱮᱱ ᱢᱟ, ᱡᱚᱜ ᱢᱮ, ᱡᱚᱜ ᱢᱮ᱾ ᱡᱚᱜᱮᱫ ᱛᱟᱦᱮᱸ ᱫᱚ᱾ ᱮᱱᱟ ᱢᱟᱥᱮ ᱱᱩᱭ ᱦᱮᱨᱮᱞ ᱫᱚ ᱦᱟᱹᱱᱤ ᱤᱫᱤ ᱠᱟᱛᱮ ᱪᱟᱞᱟᱣᱮᱱᱟ᱾ ᱤᱧ ᱫᱚ ᱪᱮᱫ ᱤᱧ ᱪᱤᱠᱟᱹᱭᱟ ᱮᱠᱞᱟ ᱚᱲᱟᱜ ᱨᱮ ᱢᱟᱥᱮ? ᱚᱱᱟ ᱠᱷᱟᱹᱛᱤᱨ ᱛᱮᱜᱮ ᱩᱱᱤ ᱫᱚ ᱚᱱᱠᱟᱜ ᱠᱟᱱᱟ᱾ ᱟᱢ ᱦᱮᱨᱮᱞ ᱦᱮᱡ ᱛᱮ ᱦᱤᱡᱩᱜ ᱢᱮ, ᱞᱮᱵᱮᱫ ᱪᱟᱦᱟᱵ ᱜᱚᱫ ᱢᱮᱭᱟ ᱞᱟᱝ᱾ ᱟᱨ ᱩᱱᱤ ᱪᱟᱞᱠᱷᱟᱱᱤ ᱨᱤᱱᱴᱤ ᱦᱚᱸ, ᱮᱱᱟ ᱵᱟᱠᱷᱟᱱ ᱱᱩᱭ ᱫᱚ ᱵᱟᱹᱦᱩ ᱢᱮᱱᱟᱭ ᱛᱟᱭᱟ᱾ ᱟᱢ ᱫᱚᱢ ᱞᱟᱡᱟᱣ ᱥᱮ ᱚᱱᱟ ᱵᱟᱰᱟᱭ ᱛᱩᱞᱩᱡ ᱦᱚᱸᱢ ᱫᱟᱹᱲ ᱤᱫᱤ ᱠᱟᱜᱼᱟ ᱩᱱᱤ ᱥᱟᱞᱟᱜ ᱫᱚ᱾ ᱟᱨ ᱟᱢ ᱦᱮᱨᱮᱞ, ᱧᱮᱞᱮᱫ ᱢᱤᱭᱟᱹᱧ ᱦᱟᱸᱜ ᱛᱤᱱᱟᱹᱜ ᱫᱤᱱ ᱱᱟᱢᱟᱞ ᱨᱮᱢ ᱛᱟᱦᱮᱱ ᱠᱟᱱᱟ᱾ ᱢᱤᱫ ᱫᱤᱱ ᱵᱟᱝ ᱢᱤᱫ ᱫᱤᱱᱮᱢ ᱦᱤᱡᱩᱜ ᱜᱮᱭᱟ᱾ ᱦᱮᱡ ᱠᱟᱛᱮ ᱞᱟᱝ ᱯᱟᱲᱟᱣᱮᱫ ᱢᱮᱭᱟ ᱱᱟᱦᱟᱜ, ᱟᱢ ᱛᱤᱱ ᱚᱱᱛᱮ ᱨᱮᱜᱮ ᱚᱵᱟᱜ ᱠᱚᱜ ᱢᱮ ᱱᱟᱦᱟᱜ᱾ ᱵᱟᱢ ᱦᱤᱡᱩᱜ ᱛᱮ᱾ ᱫᱟᱹᱲ ᱤᱫᱤ ᱠᱟᱜᱼᱟ ᱱᱟᱢᱟᱞ ᱫᱤᱥᱚᱢ᱾ ᱚᱱᱟ ᱨᱮ ᱮᱠᱞᱟ ᱵᱟᱹᱜᱤ ᱦᱚᱴᱚ ᱠᱟᱹᱫᱤᱧ ᱛᱮ᱾ ᱪᱮᱛᱟᱜ ᱦᱮᱨᱮᱞ, ᱚᱱᱛᱮ ᱨᱮᱦᱚᱸ ᱢᱚᱨᱚᱱ ᱦᱚᱸ ᱢᱚᱨᱚᱱ ᱛᱟᱱᱟᱜᱚᱜ ᱢᱟ ᱥᱮ ᱜᱟᱱᱚᱜ ᱜᱮᱭᱟ᱾ ᱮ ᱨᱤᱱᱴᱤ, ᱚᱲᱟᱜ ᱩᱛᱟᱹᱨ ᱫᱚ ᱟᱞᱚᱢ ᱥᱮᱴᱮᱨ ᱦᱟᱛᱟᱲᱚᱜᱼᱟ, ᱱᱚᱛᱮ ᱨᱮᱜᱮ ᱛᱟᱦᱮᱸ ᱦᱟᱛᱟᱲᱚᱜ ᱢᱮ᱾ ᱦᱳᱭ, ᱤᱧ ᱯᱨᱚᱛᱷᱚᱢᱤᱧ ᱪᱟᱞᱟᱣ ᱞᱮᱱ ᱜᱮ, ᱤᱱᱟᱹ ᱯᱚᱨᱮ ᱱᱟᱜ ᱦᱤᱡᱩᱜ ᱛᱤᱧ ᱤᱫᱤ ᱢᱮᱭᱟ, ᱦᱮᱸ? ᱦᱳᱭ, ᱴᱷᱤᱠ ᱜᱮᱭᱟ ᱛᱚᱵᱮ᱾ ᱦᱳᱭ, ᱱᱚᱸᱰᱮ ᱜᱮ ᱛᱟᱦᱮᱱ ᱢᱮ, ᱟᱞᱚᱢ ᱪᱟᱞᱟᱜᱼᱟ ᱚᱠᱟ ᱥᱮᱱ ᱦᱚᱸ᱾ ᱦᱳᱭ, ᱵᱟᱹᱧ ᱪᱟᱞᱟᱜᱼᱟ, ᱱᱚᱸᱰᱮ ᱜᱮ ᱛᱟᱦᱮᱱ᱾ ᱦᱳᱭ, ᱱᱚᱸᱰᱮ ᱜᱮ ᱛᱟᱦᱮᱸ ᱦᱟᱛᱟᱲᱚᱜ᱾ ᱮ ᱵᱟᱹᱵᱩ, ᱮ ᱚᱠᱚᱭᱟᱯᱮ ᱩᱭᱩᱝ ᱵᱟᱲᱟᱭᱮᱫᱼᱟ ᱟᱞᱮ ᱚᱲᱟᱜ ᱫᱚ? ᱫᱟᱹᱲ ᱦᱮᱡ ᱮᱱᱟ ᱵᱟ, ᱫᱟᱹᱲ ᱦᱮᱡ ᱮᱱᱟ, ᱫᱟᱹᱲ ᱦᱮᱡ ᱮᱱᱟ᱾ ᱨᱤᱱᱴᱤ ᱫᱚ ᱵᱟᱹᱜᱤ ᱦᱚᱴᱚ ᱟᱫᱮᱭᱟ ᱵᱟ, ᱡᱟᱞ ᱪᱮᱴᱟ, ᱭᱟ ᱚᱱᱛᱮ ᱨᱮᱜᱮ ᱵᱟᱢ ᱚᱵᱟᱜ ᱞᱮᱱᱟ? ᱪᱮᱫ, ᱚᱠᱚᱭ ᱩᱭᱦᱟᱹᱨ ᱠᱟᱛᱮ ᱱᱚᱰᱮ ᱫᱚᱢ ᱫᱟᱹᱲ ᱦᱮᱡ ᱟᱠᱟᱱᱟ? ᱮ ᱜᱚ, ᱭᱟ ᱵᱟᱝᱟ, ᱚᱠᱚᱭ ᱞᱟᱹᱭ ᱤᱧ ᱟᱹᱜᱩ ᱟᱠᱟᱫᱮᱭᱟ? ᱵᱟᱹᱧ ᱟᱹᱜᱩ ᱟᱠᱟᱫᱮᱭᱟ᱾ ᱵᱟᱝᱟ, ᱱᱟᱢᱟᱞ ᱨᱤᱱᱴᱤ ᱵᱟᱢ ᱤᱫᱤ ᱟᱠᱟᱫᱮᱭᱟ? ᱵᱟᱢ ᱤᱫᱤ ᱟᱠᱟᱫᱮᱭᱟ? ᱭᱟ, ᱱᱚᱣᱟ ᱠᱟᱛᱷᱟ ᱫᱚ ᱵᱩᱲᱦᱤ ᱛᱤᱧ ᱫᱚ ᱪᱤᱠᱟᱹᱛᱮ ᱵᱟᱲᱟᱭ ᱠᱮᱜᱼᱟᱭ? ᱠᱟᱛᱷᱟ ᱢᱟ ᱰᱟᱢᱟᱰᱳᱞ ᱪᱟᱵᱟᱭᱮᱱ ᱫᱚ ᱱᱟᱦᱟᱜ ᱭᱟ᱾ ᱪᱮᱫ ᱛᱚᱛᱠᱟᱢ ᱵᱟᱹᱫᱩᱨᱚᱜ ᱠᱟᱱᱟ? ᱞᱟᱹᱭ ᱢᱮ ᱞᱚᱜᱚᱱ, ᱨᱤᱱᱴᱤ ᱱᱟᱢᱟᱞᱮᱢ ᱤᱫᱤ ᱛᱚᱨᱟ ᱟᱠᱟᱫᱮᱭᱟ ᱥᱮ ᱵᱟᱝᱟ? ᱟᱨ ᱚᱠᱟᱛᱮ ᱱᱚᱰᱮ ᱫᱚᱢ ᱫᱟᱹᱲ ᱦᱮᱡ ᱮᱱᱟ? ᱵᱟᱝᱟ, ᱵᱟᱹᱧ ᱤᱫᱤ ᱟᱠᱟᱫᱮᱭᱟ᱾ ᱟᱫᱚ ᱤᱧᱟᱹᱜ ᱚᱲᱟᱜ ᱤᱧ ᱵᱟᱹᱧ ᱦᱤᱡᱩᱜᱼᱟ ᱵᱟ᱾ ᱟᱫᱚ ᱟᱢ ᱜᱮᱢ ᱛᱟᱦᱮᱸ ᱠᱚᱜᱼᱟ᱾ ᱤᱫᱤ ᱟᱠᱟᱫᱮᱭᱟ ᱵᱟ, ᱵᱟᱢ ᱤᱫᱤ ᱟᱠᱟᱫᱮᱭᱟ, ᱥᱟᱹᱨᱤ ᱥᱟᱹᱨᱤ ᱞᱟᱹᱭ ᱢᱮᱥᱮ᱾ ᱮ ᱜᱚ, ᱭᱟ, ᱟᱢᱟᱜ ᱨᱚᱲ ᱨᱚᱲ ᱛᱮᱜᱮ ᱯᱩᱨᱟᱹ ᱫᱟᱞ ᱩᱛᱟᱹᱨᱤᱧ ᱠᱟᱱ ᱫᱚ᱾ ᱵᱟᱨ ᱪᱟᱸᱫᱚ ᱤᱭᱟᱹ ᱠᱟᱛᱮ ᱵᱟᱹᱜᱤ ᱦᱚᱴᱚ ᱠᱟᱣᱫᱤᱧ ᱫᱚ, ᱞᱟᱡᱟᱣ ᱥᱚᱨᱚᱢ ᱵᱟᱢ ᱵᱩᱡᱷᱟᱹᱣᱮᱜᱼᱟ? ᱤᱧ ᱮᱠᱞᱟ ᱟᱨ ᱫᱟᱹᱲ ᱦᱮᱡ ᱜᱚᱫ ᱠᱟᱱᱟ ᱱᱤᱛᱚᱜ ᱵᱟ᱾ ᱭᱟ, ᱤᱧᱟᱹᱜ ᱚᱲᱟᱜ ᱤᱧ ᱵᱟᱹᱧ ᱦᱤᱡᱩᱜᱼᱟ, ᱢᱮᱱᱠᱷᱟᱱ ᱟᱫᱚ ᱚᱠᱚᱭ ᱦᱤᱡᱩᱜᱼᱟ? ᱟᱫᱚ ᱚᱲᱟᱜ ᱵᱟᱢ ᱤᱫᱤ ᱛᱚᱨᱟ ᱞᱮᱫ ᱛᱟᱢᱟ ᱭᱟ? ᱚᱲᱟᱜ, ᱚᱱᱠᱟ ᱡᱩᱫᱤ ᱚᱲᱟᱜ ᱤᱫᱤ ᱛᱚᱨᱟ ᱜᱟᱱ ᱞᱮᱱᱠᱷᱟᱱ ᱯᱚᱠᱮᱴ ᱛᱮ ᱱᱤᱛ ᱥᱟᱢᱵᱟᱣ ᱛᱚᱨᱟ ᱠᱮ ᱠᱮᱭᱟ᱾ ᱨᱤᱱᱴᱤ ᱪᱮᱫ ᱞᱮᱠᱟᱢ ᱤᱫᱤ ᱠᱮᱫᱮᱭᱟ, ᱚᱲᱟᱜ ᱦᱚᱸ ᱚᱱᱠᱟ ᱜᱮᱢ ᱤᱫᱤ ᱛᱚᱨᱟ ᱠᱮ ᱛᱟᱢᱟ ᱦᱩᱱᱟᱹᱝ᱾ ᱤᱧ ᱫᱚ ᱫᱟᱨᱮ ᱵᱩᱴᱟᱹ ᱨᱮ ᱛᱟᱱᱟᱜ ᱤᱧ ᱛᱟᱦᱮᱸ ᱠᱚᱜᱼᱟ ᱦᱩᱱᱟᱹᱝ᱾ ᱦᱮᱸ᱾ ᱟᱢ ᱵᱷᱟᱭᱞᱮᱢ ᱩᱭᱦᱟᱹᱨ ᱟᱠᱟᱫ ᱛᱮᱢ ᱫᱟᱹᱲ ᱦᱮᱡ ᱟᱠᱟᱱᱟ᱾ ᱦᱮᱸ ᱛᱮᱭᱟ, ᱨᱤᱱᱴᱤᱧ ᱟᱺᱜᱤᱨ ᱟᱠᱟᱫᱟ, ᱱᱚᱣᱟ ᱠᱟᱛᱷᱟ ᱫᱚ ᱚᱠᱚᱭ ᱞᱟᱹᱭᱟᱫ ᱢᱮᱭᱟ? ᱵᱟᱝᱟ, ᱵᱟᱢ ᱞᱟᱹᱭᱮᱜᱼᱟ, ᱵᱟᱢ ᱵᱟᱰᱟᱭᱟ ᱠᱚ ᱦᱚᱲ ᱢᱟ᱾ ᱵᱟᱥᱮ ᱩᱱᱤ ᱪᱚᱯᱮ ᱫᱚ ᱵᱟᱭ ᱞᱟᱹᱭᱟᱹᱧ ᱠᱟᱱᱟ᱾ ᱪᱚᱯᱮ ᱜᱚᱲᱚᱢ ᱫᱚ᱾ ᱢᱟ, ᱟᱹᱵᱤᱱ ᱯᱟᱨᱟ ᱧᱮᱞ ᱞᱮᱫ ᱵᱤᱱᱟ ᱦᱚᱨ ᱨᱮ ᱪᱟᱞᱟᱜ ᱥᱚᱠᱚᱛ, ᱟᱨᱚ ᱪᱮᱫ ᱞᱮᱠᱟᱢ ᱪᱮᱫ ᱴᱷᱤᱠᱮᱢ ᱞᱟᱹᱭ ᱜᱚᱫ ᱠᱟᱫᱮ ᱫᱚ? ᱤᱧ ᱵᱟᱹᱦᱩ ᱫᱚ ᱵᱟᱰᱟᱭ ᱜᱮᱭᱟ᱾ ᱵᱟ, ᱯᱟᱸᱡᱟ ᱢᱤᱫᱴᱟᱝ ᱵᱟᱢ ᱵᱩᱡᱷᱟᱹᱣᱮᱫᱼᱟ, ᱤᱫᱤ ᱛᱚᱨᱟ ᱟᱠᱟᱫᱮ ᱛᱮ ᱟᱫᱚ ᱚᱠᱟᱨᱮᱢ ᱵᱟᱹᱜᱤ ᱦᱚᱴᱚ ᱟᱫᱮᱭᱟ? ᱵᱟᱢ ᱟᱹᱜᱩ ᱛᱚᱨᱟ ᱞᱮᱫᱮ? ᱨᱤᱱᱴᱤ? ᱪᱮᱫ? ᱟᱫᱚ ᱢᱟ, ᱱᱟᱛᱮ ᱨᱮᱢ ᱛᱤᱸᱜᱩ ᱟᱠᱟᱱ ᱫᱚ? ᱦᱳᱭ, ᱱᱚᱛᱮ ᱨᱤᱧ ᱛᱤᱸᱜᱩ ᱟᱠᱟᱱᱟ᱾ ᱚ ᱦᱚ, ᱵᱚᱞᱚᱱ ᱵᱟᱢ ᱵᱚᱨᱥᱟᱭᱮᱜᱼᱟ ᱵᱟ? ᱪᱚ, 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 ᱚᱱᱛᱮᱧ ᱤᱫᱤ ᱛᱚᱨᱟ ᱜᱚᱫ ᱠᱟᱢ ᱠᱟᱱᱟ᱾ ᱦᱤᱡᱩᱜ ᱢᱮ, ᱦᱤᱡᱩᱜ ᱢᱮ᱾ ᱵᱟᱝᱟ᱾ ᱵᱟᱝ, ᱟᱫᱚ ᱪᱮᱫ? ᱦᱤᱡᱩᱜ ᱢᱮᱥᱮ᱾ ᱪᱮᱫ ᱮᱢ ᱵᱚᱛᱚᱨᱚᱜ ᱠᱟᱱᱟ? ᱩᱱᱫᱤᱱ ᱵᱤᱱ ᱛᱟᱦᱮᱸᱭᱮᱱᱟ ᱱᱟᱢᱟᱞ ᱫᱤᱥᱚᱢ ᱨᱮ, ᱱᱤᱛᱚᱜ ᱠᱷᱟᱱᱮᱢ ᱵᱚᱛᱚᱨᱚᱜ ᱠᱟᱱᱟ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱟᱨᱦᱚᱸ ᱢᱟ ᱪᱮᱫ ᱮ ᱵᱚᱛᱚᱨᱚᱜ ᱠᱟᱱᱟ? ᱦᱳᱭ, ᱪᱚᱞᱚ᱾ ᱦᱤᱡᱩᱜ ᱢᱮ, ᱦᱤᱡᱩᱜ ᱢᱮ᱾ ᱱᱩᱭ ᱡᱟᱞ ᱪᱟᱴᱟᱜ ᱜᱚᱲᱚᱢ ᱡᱷᱚᱛᱚ ᱠᱟᱛᱷᱟᱭ ᱞᱟᱹᱭ ᱪᱟᱵᱟ ᱟᱫᱮ ᱫᱚ ᱵᱩᱰᱷᱤ ᱛᱤᱧ ᱢᱟ᱾ ᱢᱤᱫᱴᱮᱱ ᱞᱟᱡᱟ ᱥᱚᱨᱚᱢ ᱵᱟᱢ ᱵᱩᱡᱷᱟᱹᱣᱮᱜᱼᱟ ᱤᱧ ᱛᱟᱦᱮᱱ ᱛᱩᱞᱩᱡ? ᱟᱨ ᱨᱤᱱᱴᱤ ᱛᱤᱵᱤᱱ ᱵᱤᱱ ᱫᱟᱹᱲ ᱤᱫᱤ ᱞᱮᱫ ᱛᱟᱦᱮᱱᱟ, ᱟᱫᱚ ᱨᱤᱱᱴᱤ ᱫᱚ ᱵᱟᱢ ᱟᱹᱜᱩ ᱛᱚᱨᱟ ᱞᱮᱫᱮᱭᱟ? ᱮᱠᱞᱟ ᱪᱮᱫᱟᱜ ᱮᱢ ᱫᱟᱹᱲ ᱦᱮᱡ ᱮᱱᱟ? ᱭᱟ ᱦᱳᱭ, ᱮᱠᱞᱟᱧ ᱦᱮᱡ ᱮᱱᱟ, ᱚᱱᱟ ᱨᱮᱫᱚ ᱟᱫᱚ ᱪᱮᱫ ᱪᱤᱠᱟᱹ ᱜᱚᱫ ᱮᱱᱛᱮ? ᱦᱳᱭ, ᱟᱢᱟᱜ ᱨᱤᱱᱴᱤ ᱟᱹᱜᱩ ᱠᱟᱛᱮᱢ ᱦᱮᱡ ᱠᱚᱜᱼᱟ ᱦᱩᱱᱟᱹᱝ᱾ ᱮ ᱜᱚᱲᱚᱢ ᱵᱟᱹᱦᱩ, ᱱᱮᱜᱼᱮ ᱨᱤᱱᱴᱤ ᱫᱚ ᱢᱮᱱᱟᱭ ᱜᱮᱭᱟ᱾ ᱟᱹᱜᱩ ᱫᱚ ᱪᱮᱫ ᱟᱹᱜᱩᱭᱟ? ᱟᱹᱜᱩ ᱠᱟᱫᱮᱭᱟᱭ, ᱟᱢ ᱜᱮ ᱚᱲᱟᱜ ᱮ ᱵᱚᱞᱚ ᱠᱟᱱᱟ, ᱟᱢ ᱫᱚ ᱵᱟᱢ ᱵᱟᱲᱟᱭ ᱟᱠᱟᱫᱼᱟ᱾ ᱚ ᱦᱚ, ᱟᱹᱜᱩ ᱫᱚᱢ ᱟᱹᱜᱩ ᱛᱚᱨᱟ ᱟᱠᱟᱫᱮᱭᱟ ᱜᱮ᱾ ᱦᱮᱸ, ᱟᱫᱚ ᱦᱮᱴᱨᱚ ᱜᱩᱸᱰᱤ, ᱟᱫᱚᱢ ᱞᱟᱹᱭᱟᱹᱧ ᱠᱟᱱ ᱫᱚ ᱵᱟᱝᱟ, ᱵᱟᱝᱟ᱾ ᱱᱩᱭ ᱫᱚ ᱚᱠᱚᱭ ᱠᱟᱱᱟᱭ ᱦᱮᱸᱭᱟ? ᱩᱱᱤ ᱫᱚ ᱚᱠᱚᱭ ᱠᱟᱱᱟᱭ? ᱮ ᱯᱚᱴᱨᱟ, ᱭᱟ, ᱟᱫᱚ ᱦᱮᱡ ᱮᱱᱟᱢ, ᱦᱮᱡ ᱮᱱᱟᱢ, ᱟᱹᱜᱩ ᱛᱚᱨᱟ ᱟᱠᱟᱫᱮᱭᱟᱢ᱾ ᱟᱫᱚ ᱠᱩᱰᱟᱹᱢ ᱥᱮᱫ ᱨᱮ ᱪᱮᱫᱟᱜ ᱮᱢ ᱵᱟᱹᱜᱤ ᱦᱚᱴᱚ ᱟᱫᱮ ᱛᱟᱦᱮᱸᱫ? ᱦᱮᱸ ᱱᱟ, ᱟᱹᱰᱤ ᱢᱟᱹᱭ ᱨᱤᱱᱴᱤ, ᱟᱢ ᱫᱚ ᱰᱟᱺᱜᱩᱣᱟᱹ ᱠᱚᱲᱟ ᱫᱚ ᱵᱟᱭ ᱡᱩᱴᱟᱹᱣᱟᱜ ᱢᱮᱭᱟ ᱥᱮ ᱱᱟ? ᱵᱟ, ᱩᱱᱟᱹᱜ ᱫᱩᱞᱟᱹᱲ ᱡᱚᱨᱚᱭᱮᱱ ᱛᱟᱢᱟ, ᱱᱩᱭ ᱵᱟᱯᱞᱟ ᱠᱚᱲᱟ ᱨᱮᱢ ᱤᱭᱟᱹ, ᱮ ᱜᱚᱲᱚᱢ ᱵᱟᱹᱦᱩ, ᱦᱟᱯᱮ ᱥᱮ ᱛᱷᱤᱨᱚᱜ ᱢᱮ᱾ ᱪᱮᱫ ᱛᱮᱧ ᱛᱷᱤᱨᱚᱜᱼᱟ? ᱟᱢ ᱫᱚ ᱨᱟᱹᱥᱠᱟᱹ ᱜᱮᱢ ᱵᱩᱡᱷᱟᱹᱣᱮᱫᱼᱟ, ᱟᱢ ᱛᱟᱱᱟᱜ ᱨᱤᱱᱴᱤ ᱛᱮᱜᱮ ᱫᱚᱦᱚᱭ ᱢᱮ᱾ ᱟᱫᱚ ᱯᱚᱴᱨᱟ ᱜᱚᱲᱚᱢ ᱡᱮᱛᱮ ᱵᱮᱲᱮ ᱱᱟᱢᱟᱞ ᱥᱮᱱ ᱤᱫᱤ ᱞᱮᱫᱮᱭᱟ, ᱵᱟᱨ ᱪᱟᱸᱫᱚ ᱫᱚᱦᱚ ᱟᱠᱟᱫᱮᱭᱟ᱾ ᱟᱫᱚ ᱱᱤᱛᱚᱜ ᱚᱱᱠᱟ ᱨᱟᱹᱜᱤ ᱞᱮᱠᱷᱟᱱ ᱫᱚ ᱪᱮᱫ ᱜᱟᱱᱚᱜᱼᱟ? ᱤᱧ ᱢᱟ ᱦᱟᱱᱮ ᱢᱟᱲᱟᱝ ᱨᱤᱧ ᱞᱟᱹᱭᱟᱫ ᱢᱮ ᱛᱟᱦᱮᱸᱫ, ᱜᱤᱫᱽᱨᱟᱹ ᱵᱩᱞᱟᱹᱣ ᱵᱟᱠᱷᱨᱟ ᱨᱮᱰᱤ ᱠᱚᱜ ᱢᱮ᱾ ᱟᱫᱚ ᱦᱳᱭ, ᱦᱤᱡᱩᱜ ᱟᱠᱚ ᱱᱟᱦᱟᱜ᱾ ᱟᱨ ᱚᱠᱟ ᱞᱟᱡᱟᱣ ᱛᱮᱢ ᱫᱟᱹᱲ ᱦᱮᱡ ᱟᱠᱟᱱᱟ, ᱦᱮᱱᱟ ᱨᱤᱱᱴᱤ? ᱛᱷᱤᱨᱚᱜ ᱢᱮ ᱜᱚ, ᱦᱮᱱᱟ ᱠᱷᱚᱱ ᱟᱢᱟᱜ ᱠᱟᱛᱷᱟ ᱜᱮ, ᱟᱢᱟᱜ ᱠᱟᱛᱷᱟ ᱜᱮ ᱵᱟ᱾ ᱭᱟ, ᱩᱱᱤ ᱫᱚ ᱤᱧᱤᱧ ᱟᱹᱜᱩ ᱟᱠᱟᱫᱮᱭᱟ, ᱤᱧᱟᱹᱜ ᱚᱲᱟᱜ ᱠᱟᱱᱟ, ᱤᱧ ᱫᱚᱦᱚᱭᱟ ᱵᱟᱹᱧ ᱫᱚᱦᱚᱭᱟ, ᱚᱱᱟ ᱞᱟᱹᱭ ᱨᱤᱱ ᱫᱚ ᱤᱧ ᱠᱟᱹᱱᱟᱹᱧ᱾ ᱟᱢ ᱫᱚ ᱚᱠᱚᱭ ᱠᱟᱱᱟᱢ ᱭᱟ? ᱮ ᱨᱤᱱᱴᱤ, ᱟᱢ ᱦᱤᱡᱩᱜ ᱢᱮᱥᱮ, ᱟᱢ ᱦᱤᱡᱩᱜ ᱢᱮ ᱫᱮᱞᱟ, ᱟᱢ ᱦᱤᱡᱩᱜ᱾ ᱤᱧᱤᱧ ᱞᱟᱹᱭᱟᱢ ᱠᱟᱱᱟ, ᱚᱠᱚᱭᱟᱜ ᱠᱟᱛᱷᱟ ᱟᱞᱚᱢ ᱟᱸᱡᱚᱢᱟ, ᱥᱤᱫᱷᱟ ᱚᱲᱟᱜ ᱵᱚᱞᱚᱱ ᱢᱮ, ᱚᱲᱟᱜ ᱵᱚᱞᱚᱱ ᱢᱮ᱾ ᱱᱩᱠᱤᱱᱟᱜ ᱠᱟᱛᱷᱟ ᱤᱧᱤᱧ ᱵᱩᱡᱷᱟᱹᱣ ᱮᱱᱟ, ᱟᱢ ᱚᱲᱟᱜ ᱠᱷᱚᱱ ᱟᱞᱚᱢ ᱩᱰᱩᱠᱚᱜᱼᱟ᱾ ᱦᱮᱸ ᱛᱮᱭᱟ᱾ ᱤᱧ ᱫᱚᱧ ᱚᱠᱚᱭ ᱠᱟᱱᱟ? ᱦᱮᱸ? ᱢᱟ, ᱤᱧ ᱫᱚᱧ ᱚᱠᱚᱭ ᱠᱟᱱᱟ? ᱭᱟ ᱦᱳᱭ, ᱟᱢ ᱫᱚ ᱚᱠᱚᱭ ᱠᱟᱱ ᱪᱚ? ᱟᱢ ᱫᱚ ᱪᱤᱠᱟᱹ? ᱦᱟᱯᱮ, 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 ᱦᱟᱯᱮ ᱥᱮ᱾ ᱚᱱᱠᱟ ᱨᱟᱹᱜᱤ ᱞᱮᱠᱷᱟᱱ ᱫᱚ ᱵᱟᱭ ᱜᱟᱱᱚᱜᱼᱟ᱾ ᱮ, ᱯᱚᱴᱨᱟ ᱜᱚᱲᱚᱢ᱾ ᱦᱮᱸ? ᱭᱟ, ᱱᱚᱛᱮ ᱧᱚᱜ ᱦᱤᱡᱩᱜ ᱢᱮ, ᱱᱚᱛᱮ ᱧᱚᱜ ᱦᱤᱡᱩᱜ ᱢᱮ᱾ ᱭᱟ, ᱫᱟᱞ, ᱢᱟᱱᱮ, ᱟᱹᱰᱤ ᱡᱳᱨ ᱛᱮᱭᱟ ᱠᱚ ᱫᱟᱞ ᱠᱮᱫ ᱢᱮᱭᱟ ᱵᱟᱥᱮ? ᱵᱮᱥ ᱵᱮᱥ ᱛᱮ ᱜᱚᱲᱚᱢᱤᱧ ᱞᱟᱹᱭᱟᱢ ᱠᱟᱱᱟ, ᱜᱚᱲᱚᱢ ᱵᱟᱹᱦᱩ ᱵᱩᱡᱷᱟᱹᱣ ᱢᱮ, ᱟᱨ ᱵᱟᱝᱠᱷᱟᱱ ᱫᱚ ᱢᱟᱲ ᱜᱩᱡ ᱩᱛᱟᱹᱨᱮᱭᱟ ᱱᱟᱜ ᱛᱮᱦᱮᱧ ᱫᱚ᱾ ᱢᱟᱲ ᱜᱩᱡ ᱩᱛᱟᱹᱨᱮᱭᱟᱢ ᱵᱟ? ᱮ ᱜᱚᱲᱚᱢ, ᱭᱟ, ᱟᱹᱰᱤ ᱡᱳᱨ ᱛᱮ ᱫᱟᱞ ᱠᱮᱫ ᱢᱮᱭᱟ ᱵᱟ? ᱟᱢᱟᱜ ᱫᱚ ᱞᱟᱡᱟᱣ ᱥᱚᱨᱚᱢ ᱫᱚ ᱵᱟᱹᱱᱩᱜ ᱛᱟᱢᱟ ᱵᱟᱭᱟ? ᱱᱚᱰᱮ ᱟᱢᱮᱢ ᱫᱟᱞ ᱦᱚᱪᱚᱧ ᱠᱟᱱᱟ, ᱟᱨᱦᱚᱸ ᱟᱢ ᱜᱮᱢ ᱠᱩᱞᱤᱧ ᱠᱟᱱᱟ, ᱟᱹᱰᱤ ᱦᱟᱹᱥᱩ ᱠᱮᱫ ᱢᱮᱭᱟ ᱥᱮ ᱵᱟᱝᱟ ᱵᱟ? ᱦᱮᱸ? ᱭᱟ, ᱱᱚᱣᱟ ᱠᱟᱛᱷᱟ ᱵᱟᱢ ᱞᱟᱹᱭ ᱞᱮᱠᱷᱟᱱ ᱵᱟᱝ ᱜᱟᱱ ᱠᱚᱜᱼᱟ? ᱭᱟ, ᱟᱫᱚ ᱚᱡᱽ ᱠᱟᱜ ᱫᱚᱢ᱾ ᱟᱫᱚ ᱟᱸᱡᱚᱢ ᱢᱮ, ᱱᱟᱥᱮᱱᱟᱜ ᱠᱚ ᱞᱟᱹᱭ ᱤᱫᱤ ᱞᱮᱠᱷᱟᱱ ᱱᱚᱣᱟ ᱦᱚᱨ ᱠᱚ ᱯᱷᱟᱸᱠᱟ ᱧᱚᱜᱚᱜᱼᱟ᱾ ᱚᱱᱟ ᱚᱱᱩᱥᱟᱨ ᱛᱮ ᱟᱫᱚ ᱢᱟᱲᱟᱝ ᱧᱚᱜ ᱨᱤᱧ ᱞᱟᱹᱭ ᱟᱫᱮ ᱛᱟᱦᱮᱸᱫ ᱢᱤᱫ ᱫᱷᱟᱣ᱾ ᱢᱟᱲᱟᱝ ᱧᱚᱜ ᱨᱤᱧ ᱞᱟᱹᱭ ᱟᱫᱮ ᱛᱟᱦᱮᱸᱫ, ᱟᱢ ᱥᱟᱞᱟ ᱜᱚᱲᱚᱢ ᱫᱚ ᱱᱤᱭᱟᱹ ᱯᱚᱨᱮ ᱠᱷᱚᱱᱟᱜ ᱟᱢ ᱟᱨ ᱚᱠᱚᱭ ᱢᱚᱜᱟᱣᱟᱢ ᱠᱟᱱᱟ? ᱡᱟᱦᱟᱸ ᱨᱮᱜᱮᱢ ᱧᱟᱢ ᱠᱮᱫᱮ ᱨᱮᱜᱮ ᱠᱷᱟᱹᱞᱤ ᱜᱚᱲᱚᱢ, 10ᱭᱟ ᱢᱚᱜᱟᱣᱟᱹᱧ ᱢᱮ, 20ᱭᱟ ᱢᱚᱜᱟᱣᱟᱹᱧ ᱢᱮ, ᱟᱫᱚ ᱵᱟᱞᱟᱝ ᱢᱚᱜᱟᱣᱟᱢᱟ ᱥᱟᱞᱟ ᱟᱢ ᱫᱚ᱾ ᱟᱹᱵᱤᱱ ᱫᱚ ᱤᱱᱟᱹᱜᱮ ᱵᱚᱸᱜᱚᱨ ᱵᱚᱸᱜᱚᱨ ᱟᱹᱵᱤᱱ ᱵᱩᱡᱷᱟᱹᱣ ᱠᱮᱜᱼᱟ, ᱩᱱᱤ ᱨᱤᱱᱴᱤ ᱦᱚᱸ ᱧᱩ ᱛᱩᱫᱮ ᱛᱮ ᱵᱷᱮᱡᱟᱭ ᱢᱮ ᱞᱚᱜᱚᱱ ᱟᱠᱚ ᱚᱲᱟᱜ᱾ ᱵᱟᱹᱧ ᱵᱷᱮᱡᱟᱭᱟ᱾ ᱪᱮᱫ ᱠᱷᱟᱹᱛᱤᱨ ᱵᱟᱢ ᱵᱷᱮᱡᱟᱭᱟ? ᱪᱮᱫᱟᱜ ᱤᱧ ᱵᱷᱮᱡᱟᱭᱟ? ᱪᱮᱫ ᱠᱷᱟᱹᱛᱤᱨ ᱤᱧ ᱵᱷᱮᱡᱟᱭᱟ? ᱤᱧ ᱟᱹᱜᱩᱭ ᱠᱟᱫᱟ ᱱᱤᱛ ᱫᱚ ᱤᱧᱟᱹᱜ ᱚᱲᱟᱜ ᱛᱮ, ᱤᱧᱟᱹᱜ ᱚᱲᱟᱜ ᱨᱮ ᱛᱟᱦᱮᱱ ᱠᱷᱟᱹᱛᱤᱨ ᱤᱧ ᱟᱹᱜᱩ ᱟᱠᱟᱫᱟ᱾ ᱚᱲᱟᱜ ᱠᱚᱫᱚ ᱵᱟᱹᱧ ᱵᱷᱮᱡᱟᱭᱟ᱾ ᱟᱢ ᱡᱩᱫᱤ ᱛᱟᱦᱮᱱ ᱤᱪᱪᱷᱟᱹ ᱢᱮᱱᱟᱜ ᱛᱟᱢ ᱠᱷᱟᱱ ᱛᱟᱦᱮᱱ ᱢᱮ, ᱵᱟᱹᱱᱩᱜ ᱛᱟᱢ ᱠᱷᱟᱱ ᱟᱯᱮ ᱚᱲᱟᱜ ᱩᱴᱷᱟᱹᱣ ᱡᱚᱝᱟ᱾ ᱮᱭ, ᱮᱭ, ᱜᱚᱲᱚᱢ ᱵᱷᱟᱹᱭ, ᱛᱷᱤᱨ, ᱛᱷᱤᱨ᱾ ᱮᱭ, ᱠᱚᱴᱟ ᱜᱚᱲᱚᱢ, ᱟᱢ ᱦᱚᱸ ᱛᱷᱤᱨ᱾ ᱟᱪᱪᱷᱟ᱾ ᱛᱟᱞᱟ ᱨᱮ ᱟᱢ ᱩᱴᱷᱟᱹᱣ ᱢᱮ᱾ ᱵᱤᱱᱛᱤ ᱥᱟᱨᱟᱢ ᱞᱮ ᱟᱸᱡᱚᱢᱟ, ᱟᱹᱞᱤᱧ ᱨᱚᱯᱚᱲ ᱦᱚᱪᱚ ᱟᱹᱞᱤᱧᱟ᱾ ᱪᱮᱫ ᱮᱢ ᱞᱟᱹᱭ ᱠᱮᱫᱟ? ᱮᱭ, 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 ᱜᱚᱲᱚᱢ ᱵᱷᱟᱹᱭ, ᱛᱟᱦᱞᱮᱧ ᱩᱴᱷᱟᱹᱜ ᱠᱟᱱᱟ, ᱦᱳᱭ᱾ ᱧᱮᱞ ᱢᱮ, ᱤᱧ ᱪᱟᱞᱟᱣ ᱯᱚᱨᱮ ᱠᱚ ᱯᱟᱦᱟᱨ ᱢᱮᱭᱟ ᱱᱟᱦᱟᱜ᱾ ᱦᱟᱯᱮ ᱦᱮᱡ ᱞᱮᱱ ᱢᱮ᱾ ᱠᱚᱲᱟ, ᱮᱦᱚᱵ ᱢᱟ ᱟᱢᱤᱧ ᱜᱮ ᱢᱩᱪᱟᱹᱫ ᱨᱮ ᱱᱚᱰᱮ ᱢᱩᱪᱟᱹᱫ ᱦᱚᱴᱚ ᱠᱟᱜ ᱢᱮ, ᱠᱟᱨᱚᱱ ᱫᱟᱹᱲ ᱦᱤᱡᱩᱜ ᱟᱫᱚ ᱭᱟᱢ ᱵᱷᱮᱡᱟᱧ ᱠᱟᱱ ᱫᱚ ᱟᱢ ᱜᱮ᱾ ᱟᱫᱚ ᱵᱷᱮᱡᱟᱧ ᱠᱟᱱ ᱫᱚ᱾ ᱪᱮᱫ ᱠᱷᱟᱹᱛᱤᱨ ᱟᱹᱜᱩ ᱠᱮᱫᱮᱭᱟ ᱨᱤᱱᱴᱤ, ᱞᱟᱹᱭ ᱢᱮ ᱞᱚᱜᱚᱱ᱾ ᱫᱩᱞᱟᱹᱲ ᱞᱮᱭᱟ ᱞᱤᱧ᱾ ᱟᱨ ᱤᱧ ᱫᱚᱢ ᱪᱤᱠᱟᱹ ᱞᱤᱫᱤᱧᱟ? ᱵᱟᱯᱞᱟ ᱞᱮᱱᱟ ᱞᱟᱝ᱾ ᱟᱫᱚᱢ ᱵᱟᱯᱞᱟ ᱟᱠᱟᱱ ᱠᱷᱟᱱ ᱫᱚ ᱤᱧ ᱵᱟᱝ ᱫᱩᱞᱟᱹᱲ ᱠᱟᱛᱮ ᱨᱤᱱᱴᱤ ᱫᱚ ᱪᱮᱫᱟᱜ ᱮᱢ ᱫᱩᱞᱟᱹᱲ ᱠᱮᱫᱮᱭᱟ? ᱭᱟ, ᱪᱮ ᱚᱱᱟ ᱠᱷᱟᱹᱛᱤᱨ ᱜᱮ ᱛᱚ ᱟᱢ ᱵᱟᱢ ᱫᱩᱞᱟᱹᱲ, ᱵᱟᱢ ᱜᱟᱱ ᱞᱮᱱ ᱠᱷᱟᱹᱛᱤᱨ ᱨᱤᱱᱴᱤ ᱢᱟᱧ ᱫᱩᱞᱟᱹᱲ ᱠᱮᱫᱮ᱾ ᱡᱩᱫᱤ ᱟᱢᱮᱢ ᱜᱟᱱ ᱠᱚᱜᱼᱟ ᱮᱱᱠᱷᱟᱱ ᱫᱚ ᱪᱮᱫ ᱠᱷᱟᱹᱛᱤᱨ ᱨᱤᱱᱴᱤ ᱥᱟᱶ ᱫᱚ ᱫᱩᱞᱟᱹᱲ ᱠᱮᱭᱟ? ᱚ ᱦᱚ, ᱛᱟᱦᱞᱮ ᱜᱚᱲᱚᱢ ᱠᱟᱛᱷᱟ ᱫᱚ ᱱᱚᱝᱠᱟ ᱠᱟᱱᱟ? ᱭᱟ, ᱱᱚᱝᱠᱟ ᱠᱟᱱᱟ ᱥᱮ, ᱱᱩᱭ ᱜᱚᱲᱚᱢ ᱵᱟᱹᱦᱩ ᱛᱤᱥ ᱠᱷᱚᱱᱤᱧ ᱟᱹᱜᱩ ᱟᱠᱟᱫᱟ, ᱩᱱ ᱦᱤᱞᱳᱜ ᱠᱷᱚᱱ ᱢᱤᱫᱴᱟᱝ ᱰᱟᱭᱞᱚᱜ ᱜᱮ ᱫᱤᱱᱮ ᱟᱸᱡᱚᱢᱤᱧᱟ᱾ ᱭᱟ, ᱞᱟᱹᱭᱟᱭ ᱯᱤᱪᱷᱤ ᱤᱱᱟᱹ ᱜᱮ ᱞᱟᱹᱭ ᱫᱚ᱾ ᱚᱱᱟ ᱰᱟᱭᱞᱚᱜ ᱫᱚ ᱪᱮᱫ ᱭᱟ? ᱚᱱᱟ ᱰᱟᱭᱞᱚᱜ ᱫᱚ ᱪᱮᱫ ᱵᱟ? ᱦᱮᱸ? ᱚᱱᱟ ᱰᱟᱭᱞᱚᱜ ᱫᱚ ᱦᱩᱭᱩᱜ ᱠᱟᱱᱟ, ᱵᱮᱥ ᱵᱟᱹᱧ ᱵᱩᱡᱷᱟᱹᱣᱮᱫᱼᱟ᱾ ᱤᱭᱟᱹ ᱦᱮᱸᱭᱟ, ᱡᱟᱞ ᱪᱟᱴᱟᱜ, ᱟᱢ ᱫᱚ ᱚᱱᱟ ᱠᱷᱟᱹᱛᱤᱨ ᱨᱤᱱᱴᱤ ᱫᱚᱢ ᱟᱹᱜᱩ ᱠᱮᱫᱮᱭᱟ᱾ ᱦᱳᱭ, ᱩᱱᱤ ᱫᱚ ᱵᱮᱥᱮ ᱵᱩᱡᱷᱟᱹᱣᱮᱫᱼᱟ᱾ ᱭᱟ, ᱨᱤᱱᱴᱤ ᱡᱩᱫᱤ ᱢᱮᱛᱟᱢᱟ ᱞᱮᱠᱷᱟᱱ ᱵᱮᱥ ᱵᱟᱹᱧ ᱵᱩᱡᱷᱟᱹᱣᱮᱫᱼᱟ, ᱛᱟᱦᱞᱮ ᱠᱷᱟᱱ ᱟᱢ ᱟᱨ ᱢᱤᱫᱴᱟᱝ ᱮᱢ ᱟᱹᱜᱩᱭᱟ᱾ ᱭᱟ, ᱚ, ᱟᱢ ᱞᱮᱠᱟ ᱫᱚ ᱩᱱᱤ ᱫᱚ ᱫᱤᱱ ᱦᱤᱞᱳᱜ ᱫᱚ ᱵᱟᱭ ᱞᱟᱹᱭᱟ᱾ ᱭᱟ, ᱰᱟᱺᱜᱩᱣᱟᱹ ᱨᱮᱫᱚ ᱚᱱᱠᱟ ᱜᱮᱠᱚ ᱞᱟᱹᱭᱟ, ᱟᱨ ᱵᱟᱯᱞᱟ ᱠᱟᱛᱮ ᱫᱚ, ᱡᱟᱶᱟᱭ ᱠᱟᱛᱮ ᱫᱚ ᱵᱮᱢᱟᱨ ᱚᱰᱚᱠᱚᱜ ᱛᱟᱠᱚᱣᱟ᱾ ᱟᱢ ᱫᱚ ᱱᱚᱣᱟ ᱫᱚ ᱠᱩᱲᱤ ᱦᱚᱯᱚᱱᱟᱜ ᱫᱚ ᱛᱤᱥ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱦᱚᱸ, ᱵᱮᱢᱟᱨ ᱚᱰᱚᱠᱚᱜ ᱛᱟᱯᱮᱭᱟ᱾ ᱮ, ᱮ, ᱜᱚᱲᱚᱢ, ᱮ, ᱜᱚᱲᱚᱢ᱾ ᱟᱸᱡᱚᱢ ᱢᱮ᱾ ᱛᱷᱤᱨᱚᱜ ᱢᱮ᱾ ᱛᱷᱤᱨᱚᱜ ᱢᱮ᱾ ᱦᱳᱭ, ᱛᱚᱵᱮᱧ ᱪᱟᱞᱟᱜ ᱠᱟᱱᱟ, ᱦᱳᱭ, ᱦᱳᱭ᱾ ᱟᱸᱡᱚᱢ ᱢᱮ, ᱱᱚᱰᱮ ᱛᱤᱸᱜᱩ ᱞᱮᱱ ᱢᱮ᱾ ᱚᱱᱟ ᱫᱚ, ᱟᱸᱡᱚᱢ ᱢᱮ, ᱚᱱᱟ ᱫᱚᱢ ᱠᱷᱚᱡᱚᱜ ᱠᱟᱱ ᱛᱟᱦᱮᱸ ᱫᱚ, ᱤᱧ ᱱᱩᱭ ᱱᱚᱝᱠᱟᱭ ᱢᱤᱛᱟᱹᱧ ᱠᱟᱱᱟ, ᱟᱨ ᱢᱤᱫᱴᱟᱝ ᱟᱹᱜᱩᱭᱟ᱾ ᱤᱱᱟᱹᱢ ᱠᱷᱚᱡᱚᱜ ᱠᱟᱱ ᱛᱟᱦᱮᱸ ᱛᱚ? ᱭᱟ, ᱚᱱᱟ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱱᱚᱜᱼᱚᱭ ᱱᱤᱛ ᱜᱮ, ᱧᱮᱞ ᱢᱮ ᱜᱚᱲᱚᱢ, ᱱᱤᱛ ᱜᱮ ᱜᱚᱲᱚᱢ ᱵᱩᱰᱷᱤ ᱞᱟᱹᱭ ᱠᱮᱜᱼᱟᱭ ᱡᱮ ᱵᱮᱢᱟᱨ ᱧᱟᱢᱮ ᱠᱟᱱᱟ ᱱᱩᱭ ᱫᱚ ᱫᱤᱱ ᱜᱮ᱾ ᱟᱯᱮ ᱫᱚ ᱠᱚᱲᱟ ᱦᱚᱯᱚᱱ ᱫᱚ ᱛᱤᱥ ᱨᱮ ᱠᱩᱲᱤ ᱦᱚᱯᱚᱱᱟᱜ ᱠᱟᱛᱷᱟ ᱫᱚ ᱵᱟᱠᱚ ᱵᱩᱡᱷᱟᱹᱣᱟ᱾ ᱦᱳᱭ, ᱟᱸᱡᱚᱢ ᱢᱮ, ᱛᱷᱤᱨᱚᱜ ᱢᱮ᱾ ᱵᱟᱹᱜᱤ ᱦᱚᱴᱚ ᱟᱹᱵᱤᱱ ᱱᱟᱦᱟᱜ, ᱧᱮᱞᱟᱵᱤᱱ᱾ ᱭᱟ, ᱟᱞᱚ ᱵᱟᱹᱜᱤᱭᱟ, ᱥᱚᱢᱟᱫᱷᱟᱱ ᱦᱚᱴᱚ ᱠᱟᱜ ᱛᱟᱹᱞᱤᱧ ᱢᱮ᱾ ᱥᱚᱢᱟᱫᱷᱟᱱ ᱟᱫᱚ ᱤᱧᱟᱹᱜ ᱠᱟᱛᱷᱟ ᱫᱚᱵᱤᱱ ᱟᱸᱡᱚᱢᱮᱜᱼᱟ? ᱱᱟᱭ ᱜᱚᱲᱚᱢ ᱵᱩᱲᱦᱤ ᱜᱮ ᱵᱟᱭ ᱟᱸᱡᱚᱢᱮᱫ ᱛᱟᱢᱟ ᱟᱢᱟᱜ ᱠᱟᱛᱷᱟ ᱫᱚ, ᱵᱟᱲᱟᱭ ᱠᱮᱜᱼᱟᱢ ᱜᱚᱲᱚᱢ? ᱭᱟ, ᱟᱫᱚ ᱟᱢᱟᱜ ᱠᱟᱛᱷᱟ ᱡᱮᱛᱮ ᱦᱚᱲ ᱵᱟᱭ ᱟᱸᱡᱚᱢ ᱞᱮᱭᱟ, ᱤᱧᱟᱹᱜ ᱱᱟᱦᱟᱜ ᱟᱸᱡᱚᱢᱟ ᱩᱱᱤ᱾ ᱟᱸᱡᱚᱢᱟᱭ, ᱵᱟᱭ ᱟᱸᱡᱚᱢᱟᱭ, ᱪᱤᱠᱟᱹ ᱟᱠᱟᱱᱟ? ᱦᱳᱭ, ᱦᱳᱭ, ᱟᱫᱚ ᱛᱚᱵᱮ ᱤᱧ ᱚᱠᱟᱧ ᱞᱟᱹᱭᱟ, ᱚᱱᱟ ᱨᱮᱵᱤᱱ ᱨᱮᱵᱮᱱ ᱠᱷᱟᱱ ᱫᱚᱧ ᱟᱸᱡᱚᱢ ᱛᱟᱵᱤᱱᱟ, ᱵᱟᱠᱷᱟᱱ ᱤᱧᱤᱧ ᱧᱤᱨ ᱡᱚᱝᱟ᱾ ᱦᱳᱭ, ᱟᱢ ᱱᱚᱝᱠᱟ ᱟᱫᱚ ᱮᱱᱠᱷᱟᱱ ᱫᱚ ᱨᱤᱱᱴᱤ ᱜᱤᱫᱽᱨᱟᱹ ᱠᱟᱛᱮᱢ ᱪᱟᱞᱟᱜᱼᱟ ᱛᱚ, ᱤᱱᱟᱹ ᱠᱷᱟᱱ ᱤᱧ ᱫᱚ ᱨᱤᱱᱴᱤ ᱫᱚ ᱪᱮᱫᱟᱜ ᱤᱧ ᱤᱫᱤᱭᱮᱭᱟ, ᱦᱮᱸ? ᱦᱳᱭ, ᱟᱞᱚᱢ ᱤᱫᱤᱭᱟ, ᱩᱱᱤ ᱫᱚ ᱤᱧᱤᱡ ᱠᱟᱱᱟᱭ, ᱤᱧ ᱴᱷᱮᱱ ᱜᱮ ᱛᱟᱦᱮᱱᱟ᱾ ᱮ ᱜᱚᱲᱚᱢ, ᱟᱸᱡᱚᱢ ᱵᱤᱱ ᱵᱮᱥ ᱵᱮᱥ ᱛᱮ᱾ ᱦᱚᱸ᱾ ᱜᱚᱲᱚᱢ ᱵᱟᱹᱦᱩ ᱪᱮᱫ ᱪᱤᱠᱟᱹ ᱠᱟᱱᱟ? ᱟᱢ ᱫᱚ ᱨᱤᱱᱴᱤ ᱟᱹᱜᱩ ᱠᱟᱫᱮ ᱛᱮ ᱟᱢ ᱦᱚᱸᱢ ᱟᱸᱴ ᱠᱟᱱᱟ᱾ ᱦᱳᱭ, ᱟᱫᱚ ᱵᱟᱹᱧ ᱟᱸᱴᱚᱜᱼᱟ᱾ ᱚ, ᱟᱸᱴ ᱠᱟᱱᱟᱢ ᱛᱚᱵᱮ᱾ ᱛᱟᱦᱞᱮ ᱯᱚᱴᱨᱟ ᱜᱚᱲᱚᱢ᱾ ᱦᱚᱸ᱾ ᱭᱟ, ᱟᱫᱚ ᱱᱩᱭ ᱢᱤᱫᱴᱟᱝ ᱜᱚᱲᱚᱢ ᱵᱟᱹᱦᱩ ᱛᱟᱦᱮᱱ ᱛᱩᱞᱩᱡ ᱟᱢ ᱨᱤᱱᱴᱤ ᱪᱮᱫᱟᱜ ᱮᱢ ᱤᱫᱤ ᱠᱮᱫᱮᱭᱟ, ᱟᱢ ᱞᱟᱹᱭ ᱢᱮᱥᱮ? ᱪᱮᱫᱟᱜ ᱤᱧ ᱤᱫᱤ ᱠᱮᱫᱮᱭᱟ ᱵᱟ? ᱦᱳᱭ᱾ ᱚᱸᱰᱮ ᱜᱚᱲᱚᱢ ᱟᱢ ᱫᱚ ᱵᱟᱢ ᱟᱸᱡᱚᱢ ᱟᱠᱟᱫ ᱛᱟᱦᱮᱸᱫ? ᱚᱱᱮ ᱞᱤᱧ ᱨᱚᱯᱚᱲᱮᱱᱟ, ᱞᱩᱛᱩᱨ ᱫᱚ ᱚᱠᱟᱨᱮᱢ ᱫᱚᱦᱚ ᱞᱮᱫ ᱛᱟᱢᱟ? ᱭᱟ, ᱟᱹᱵᱤᱱ ᱢᱟ ᱱᱚᱝᱠᱟ ᱨᱮᱜᱮ ᱨᱮᱜᱮ ᱨᱮ ᱢᱟᱹᱭᱤᱠ ᱞᱮᱠᱟ ᱵᱤᱱ ᱦᱩᱨᱤ ᱠᱮᱜᱼᱟ, ᱤᱧ ᱢᱟ ᱚᱠᱟ ᱦᱚᱸ ᱵᱟᱹᱧ ᱟᱸᱡᱚᱢ ᱴᱷᱤᱠᱟᱹ ᱞᱮᱜᱼᱟ᱾ ᱦᱳᱭ, ᱟᱫᱚ ᱱᱚᱝᱠᱟ ᱥᱤᱪᱩᱭᱮᱥᱚᱱ ᱨᱮᱫᱚ ᱪᱮᱫ ᱠᱟᱹᱦᱱᱤ ᱞᱮᱠᱟ ᱞᱤᱧ ᱞᱟᱹᱭᱟ ᱢᱟᱥᱮ, ᱭᱟ? ᱭᱟ, ᱠᱟᱹᱦᱱᱤ ᱞᱮᱠᱟ ᱫᱚ ᱵᱟᱝ ᱨᱮᱦᱚᱸ ᱟᱸᱡᱚᱢ ᱦᱚᱪᱚ ᱞᱮᱠᱟ ᱞᱟᱹᱭᱟᱹᱧ ᱵᱤᱱ᱾ ᱟᱸᱡᱚᱢ ᱦᱚᱪᱚ ᱞᱮᱠᱟ᱾ ᱞᱟᱹᱭᱟᱢ ᱠᱟᱹᱱᱟᱹᱧ ᱜᱚᱲᱚᱢ, ᱨᱤᱱᱴᱤ ᱪᱮᱫᱟᱜ ᱤᱧ ᱟᱹᱜᱩ ᱠᱮᱫᱮᱭᱟ, ᱟᱢ ᱫᱚ ᱵᱟᱢ ᱵᱟᱰᱟᱭ ᱫᱟᱲᱮᱭᱟᱜ ᱠᱟᱱᱟ ᱜᱚᱲᱚᱢ᱾ ᱜᱚᱲᱚᱢ ᱵᱟᱹᱦᱩ ᱯᱟᱨᱟ ᱟᱡ ᱜᱮ ᱞᱟᱹᱭ ᱠᱮᱜᱼᱟ, ᱵᱮᱢᱟᱨ ᱧᱟᱢᱮ ᱠᱟᱱᱟ᱾ ᱟᱡ ᱠᱷᱟᱹᱛᱤᱨ, ᱟᱡ ᱚᱱᱠᱟᱱ ᱠᱷᱟᱹᱛᱤᱨ ᱛᱮᱜᱮ ᱤᱧ ᱫᱚ ᱨᱤᱱᱴᱤᱧ ᱟᱹᱜᱩ ᱠᱮᱫᱮᱭᱟ, ᱟᱨ ᱵᱟᱠᱷᱟᱱ ᱤᱧ ᱫᱚ ᱵᱟᱹᱧ ᱟᱹᱜᱩᱭ ᱠᱚᱣᱟ᱾ ᱭᱟ, ᱱᱩᱭ ᱢᱟ ᱟᱹᱜᱩ ᱠᱟᱛᱮ ᱦᱤᱞᱳᱜ ᱠᱷᱚᱱ ᱫᱤᱱ ᱜᱮ ᱵᱮᱢᱟᱨ ᱜᱮ ᱞᱟᱹᱭ ᱠᱮᱫ ᱛᱟᱭ᱾ ᱵᱟᱰᱟᱭᱟᱢ ᱜᱚᱲᱚᱢ, ᱵᱚᱨᱥᱚ ᱨᱮ ᱛᱤᱱᱟᱹᱜ ᱫᱤᱱ? 365 ᱫᱤᱱ᱾ ᱭᱟ, ᱦᱳᱭ, 365 ᱫᱤᱱ ᱜᱮᱠᱚ ᱞᱟᱹᱭ ᱵᱟᱲᱟᱭᱟ᱾ ᱦᱳᱭ, ᱢᱤᱫ ᱵᱚᱨᱥᱚ ᱨᱮ᱾ ᱦᱳᱭ᱾ ᱟᱫᱚ ᱢᱤᱫ ᱵᱚᱨᱥᱚ ᱨᱮ ᱠᱷᱟᱱ, ᱦᱮᱸ, ᱜᱚᱲᱚᱢ ᱵᱟᱹᱦᱩ ᱛᱟᱢ᱾ ᱦᱳᱭ᱾ 8 ᱫᱤᱱ ᱞᱟᱡ ᱦᱟᱹᱥᱩᱭᱮᱭᱟ᱾ ᱦᱚᱸ᱾ ᱤᱱᱟᱹ ᱯᱚᱨᱮ ᱟᱨ 10 ᱫᱤᱱ ᱵᱚᱦᱚᱜ ᱦᱟᱹᱥᱩᱭᱮᱭᱟ᱾ ᱦᱚᱸ᱾ ᱤᱱᱟᱹ ᱯᱚᱨᱮ ᱦᱩᱭᱩᱜ ᱠᱟᱱᱟ ᱟᱨ ᱵᱟᱫ ᱵᱟᱹᱠᱤ ᱛᱤ ᱡᱟᱸᱜᱟ ᱦᱚᱲᱢᱚ ᱦᱟᱹᱥᱩᱭᱮᱭᱟ ᱤᱱᱟᱹ 10 ᱫᱤᱱ ᱜᱟᱱ᱾ ᱦᱚᱸ᱾ ᱦᱳᱭ, ᱚᱱᱠᱟᱛᱮ ᱛᱟᱯᱚᱨᱮ ᱯᱷᱟᱨᱱᱟ ᱛᱩᱥᱠᱟᱹ ᱪᱮᱫ ᱠᱚᱪᱚᱝ ᱦᱟᱹᱥᱩᱭᱮᱭᱟ, ᱚᱱᱠᱟᱛᱮ 365 ᱫᱤᱱᱮ ᱯᱩᱨᱟᱹᱣᱮᱫᱼᱟ᱾ ᱟᱢ ᱜᱮ ᱟᱫᱚ ᱞᱟᱹᱭ ᱢᱮᱥᱮ ᱜᱚᱲᱚᱢ, ᱨᱤᱱᱴᱤ ᱵᱟᱹᱧ ᱟᱹᱜᱩᱭ ᱛᱮᱫᱚ ᱟᱫᱚ ᱪᱮᱫ ᱤᱧ ᱪᱤᱠᱟᱹᱭᱟ? ᱮ ᱜᱚᱲᱚᱢ ᱵᱟᱹᱦᱩ, ᱟᱫᱚ ᱦᱳᱭ, ᱚᱱᱮ ᱢᱤᱫ ᱥᱮᱨᱢᱟ ᱨᱮᱱᱟᱜ ᱦᱤᱥᱟᱹᱵ ᱢᱟᱭ ᱫᱮᱠᱷᱟᱣ ᱟᱹᱫᱤᱧ᱾ ᱦᱳᱭ, ᱫᱮᱠᱷᱟᱣ ᱵᱟᱠᱷᱟᱱ ᱫᱚ, ᱫᱮᱠᱷᱟᱣ ᱵᱟᱠᱷᱟᱱ ᱫᱚ, ᱩᱱᱤ ᱫᱚ ᱜᱚᱛᱨᱚ ᱠᱚᱫᱚ ᱠᱷᱟᱹᱴᱩᱣᱟᱹ ᱞᱟᱹᱜᱤᱫ ᱫᱚ ᱵᱟᱝ ᱚᱰᱚᱠᱚᱜ ᱠᱟᱱ ᱛᱟᱭᱟ᱾ ᱟᱨ ᱪᱮᱫ ᱞᱮᱠᱟᱭ ᱞᱟᱹᱭᱟᱢ ᱠᱟᱱᱟ ᱢᱟᱥᱮ? ᱵᱮᱥ ᱵᱮᱥ ᱛᱤᱧ ᱢᱮᱛᱟᱢ ᱠᱟᱱᱟ, ᱨᱤᱱᱴᱤ ᱢᱟ ᱱᱟᱜ ᱛᱟᱦᱮᱸ ᱦᱚᱪᱚᱭ ᱠᱟᱱ ᱜᱮᱭᱟ᱾ ᱦᱳᱭ, ᱛᱟᱦᱮᱱᱟᱭ᱾ ᱛᱟᱦᱮᱱ ᱜᱮᱭᱟ᱾ ᱦᱳᱭ, ᱦᱳᱭ, ᱜᱚᱲᱚᱢ ᱵᱟᱹᱦᱩ, ᱟᱫᱚ ᱡᱮᱛᱮ ᱵᱮᱲᱮ 2 ᱪᱟᱸᱫᱚᱭ ᱫᱚᱦᱚ ᱠᱮᱫᱮᱭᱟ ᱚᱱᱛᱮ ᱨᱮ᱾ ᱦᱳᱭ᱾ ᱟᱫᱚ ᱢᱤᱫᱴᱟᱝ ᱠᱩᱲᱤ ᱜᱤᱫᱽᱨᱟᱹ 2 ᱪᱟᱸᱫᱚ ᱫᱚᱦᱚ ᱯᱚᱨᱮ, ᱢᱟᱱᱮ, ᱨᱩᱣᱟᱹᱲ ᱠᱚ ᱠᱤᱵᱟ ᱵᱷᱮᱡᱟ ᱠᱚ ᱦᱟᱨᱠᱮᱛ ᱠᱚᱫᱚ ᱟᱸᱴ ᱧᱚᱜ ᱜᱮᱭᱟ᱾ ᱟᱫᱚ ᱜᱟᱛᱮ ᱜᱟᱛᱮ ᱜᱮ ᱛᱟᱦᱮᱱ ᱵᱤᱱ᱾ ᱦᱳᱭ, ᱦᱳᱭ᱾ ᱟᱫᱚ ᱚᱠᱚᱭ ᱛᱤ ᱨᱮᱵᱤᱱ ᱫᱟᱲᱮᱭᱟᱜᱼᱟ, ᱪᱮᱫ ᱞᱮᱠᱟ ᱟᱹᱵᱤᱱ ᱟᱹᱵᱤᱱ ᱛᱮᱜᱮ ᱦᱟᱸᱜ ᱜᱟᱱ ᱜᱚᱫ ᱠᱟᱜ ᱵᱤᱱ᱾ ᱦᱳᱭ᱾ ᱱᱚᱝᱠᱟ ᱢᱟ ᱚᱲᱟᱜ ᱪᱮᱛᱟᱱ ᱚᱲᱟᱜ ᱦᱚᱸᱠᱚ ᱚᱲᱟᱜᱮᱜᱼᱟ, ᱢᱤᱫ ᱫᱷᱟᱣ ᱨᱮ ᱵᱟᱨᱭᱟ ᱚᱲᱟᱜ ᱦᱚᱸ ᱢᱤᱫᱴᱮᱱ ᱡᱟᱭᱜᱟ ᱨᱮ ᱛᱟᱦᱮᱱ ᱠᱟᱱᱟ᱾ ᱟᱫᱚ ᱱᱩᱠᱤᱱ ᱦᱚᱸ ᱵᱟᱱᱟᱨ ᱢᱤᱫᱴᱮᱱ ᱡᱟᱭᱜᱟ ᱨᱮ ᱫᱚᱦᱚ ᱠᱟᱹᱠᱤᱱ ᱢᱮ᱾ ᱦᱳᱭ, ᱫᱚᱦᱚ ᱠᱟᱹᱠᱤᱱ᱾ ᱚᱱᱮ ᱡᱮ ᱮᱱᱛᱮ ᱚᱲᱟᱜ ᱴᱟᱦᱨᱟᱜ ᱠᱟᱱᱟ, ᱨᱳᱰ ᱱᱟᱹᱭ ᱠᱤ᱾ ᱦᱳᱭ᱾ ᱟᱫᱚ ᱱᱚᱰᱮ ᱦᱚᱸ ᱤᱧ ᱡᱩᱫᱤ ᱴᱷᱤᱠᱤᱧ ᱛᱟᱦᱮᱱᱟ, ᱮᱱᱠᱷᱟᱱ ᱱᱩᱠᱤᱱ ᱵᱟᱱᱟᱨ ᱦᱚᱲ ᱱᱟᱜ ᱴᱷᱤᱠ ᱠᱤᱱ ᱛᱟᱦᱮᱱᱟ᱾ ᱯᱩᱨᱟᱹ ᱴᱷᱤᱠᱮᱢ ᱞᱟᱹᱭ ᱠᱮᱜᱼᱟ᱾ ᱦᱳᱭ, ᱟᱢ ᱴᱷᱤᱠ ᱠᱷᱟᱱ ᱡᱚᱛᱚᱣᱟᱜ ᱱᱟᱜ ᱴᱷᱤᱠᱚᱜᱼᱟ᱾ ᱦᱳᱭ, ᱡᱚᱛᱚᱣᱟᱜ ᱴᱷᱤᱠᱚᱜᱼᱟ᱾ ᱠᱤᱱᱛᱩ ᱜᱚᱲᱚᱢ ᱟᱸᱡᱚᱢ ᱢᱮ, ᱦᱚᱸ᱾ ᱢᱤᱫᱴᱮᱱ ᱠᱟᱛᱷᱟ ᱱᱩᱭ ᱟᱢ ᱟᱸᱡᱚᱢ ᱫᱚᱦᱚ ᱠᱟᱜ ᱢᱮ᱾ ᱨᱤᱱᱴᱤ ᱡᱩᱫᱤ ᱢᱤᱫ ᱫᱤᱱ ᱜᱟᱱᱮ ᱨᱩᱣᱟᱹ ᱠᱟᱱᱟ, ᱵᱟᱠᱷᱟᱱ ᱛᱷᱟᱹᱭᱟᱹ ᱛᱩᱫ ᱵᱤᱱᱟ᱾